ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱡᱟᱦᱟᱸᱭ ᱠᱚ ᱞᱟᱭᱤᱵᱷ ᱨᱮ᱾ MR ᱚᱝᱠᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱢᱮᱱᱟᱜ ᱢᱮᱭᱟ? ᱞᱟᱹᱭ ᱢᱮ᱾ ᱪᱮᱫ ᱞᱮᱠᱟ ᱢᱮᱱᱟᱜ ᱯᱮᱭᱟ? ᱜᱷᱟᱥᱤᱱᱟᱛᱷ ᱦᱟᱸᱥᱫᱟ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱵᱤᱱᱟ? ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱩᱱᱨᱮ, ᱵᱚᱨᱮᱱ ᱨᱮ, ᱵᱚᱨᱮᱱ᱾ ᱩᱱᱨᱮ᱾ ᱪᱮᱫ? ᱩᱱᱨᱮ ᱦᱩᱭᱟ ᱢᱚᱱᱨᱮ, ᱨᱳᱡᱽ ᱠᱷᱟᱣᱟ ᱩᱱᱨᱮ᱾ ᱪᱚᱞᱚ, ᱱᱟᱯᱟᱭ ᱨᱮᱜᱮ ᱛᱟᱦᱮᱱ ᱛᱟᱵᱚ ᱵᱤᱱ᱾ ᱩᱱᱨᱮ ᱦᱩᱭᱟ ᱢᱚᱱᱨᱮ, ᱨᱳᱡᱽ ᱠᱷᱟᱣᱟ ᱩᱱᱨᱮ᱾ ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ? ᱢᱟᱱᱰᱤ ᱠᱚᱲᱟ, ᱥᱟᱹᱜᱩᱱ ᱫᱟᱨᱟᱢ᱾ ᱦᱮᱢᱵᱨᱚᱢ ᱠᱚᱲᱟ, ᱥᱟᱹᱜᱩᱱ ᱫᱟᱨᱟᱢ᱾ ᱥᱤᱞᱵᱷᱟᱥᱴᱟᱨ ᱴᱩᱰᱩ, ᱡᱚᱦᱟᱨ ᱜᱮ᱾ ᱥᱟᱹᱜᱩᱱ ᱫᱟᱨᱟᱢ ᱢᱟ ᱡᱷᱚᱛᱚ ᱠᱚᱜᱮ ᱤᱧᱟᱹᱜ ᱞᱟᱭᱤᱵᱷ ᱥᱴᱨᱤᱢ ᱨᱮ᱾ ᱴᱤᱯᱩᱞᱟᱞ ᱵᱮᱥᱨᱟ, ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱜᱼᱟ, ᱴᱤᱯᱩᱞᱟᱞ? ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ ᱜᱷᱟᱥᱤᱱᱟᱛᱷ᱾ ᱯᱨᱚᱛᱷᱚᱢᱚᱛᱚ ᱞᱟᱹᱭᱟᱹᱧ ᱡᱮ ᱱᱤᱡᱮᱨᱟᱜ ᱠᱟᱹᱢᱤ ᱜᱮ, ᱢᱟᱲᱟᱝ ᱠᱷᱚᱱ ᱦᱚᱸᱧ ᱞᱟᱹᱭ ᱤᱫᱤ ᱠᱟᱜᱼᱟ, ᱱᱤᱛᱚᱜ ᱦᱚᱸᱧ ᱞᱟᱹᱭᱟ, ᱟᱨ ᱯᱚᱨᱚᱵᱚᱨᱛᱤ ᱠᱟᱞ ᱨᱮᱦᱚᱸ ᱱᱤᱭᱟᱹ ᱠᱟᱛᱷᱟ ᱜᱤᱧ ᱞᱟᱹᱭᱟ᱾ ᱯᱨᱚᱛᱷᱚᱢᱚᱛᱚ ᱱᱤᱡᱮᱨᱟᱜ ᱠᱟᱹᱢᱤ ᱜᱮᱵᱚᱱ ᱧᱮᱞᱟᱵᱚᱱ, ᱛᱟᱨᱯᱚᱨᱮ ᱵᱟᱫ ᱵᱟᱹᱠᱤ ᱡᱟᱦᱟᱸ ᱠᱟᱹᱢᱤ ᱠᱚ᱾ কিছু কথা বলো। বলছি, এই ফোনে দেখা যাবে তোমার? ᱵᱟᱝ, ᱚᱱᱟ ᱯᱷᱳᱱ ᱠᱚᱨᱮ ᱫᱚ ᱵᱟᱝ ᱧᱮᱞ ᱜᱟᱱᱚᱜᱼᱟ᱾ ᱵᱟᱲᱟᱭ ᱜᱤᱭᱟᱹᱧ, ᱚᱱᱮ ᱥᱠᱮᱴᱤᱝ ᱮᱢ ᱧᱮᱞ ᱞᱟᱹᱜᱤᱫ ᱛᱚ? কোন স্কেটিং? এটা, এটা তো। ᱤᱧ ᱫᱚ ᱱᱟᱯᱟᱭ ᱜᱤᱭᱟᱹᱧ, ᱥᱤᱞᱵᱷᱟᱥᱴᱟᱨ᱾ তোমার স্কেটিং কোথায়? ᱢᱟᱱᱰᱤ ᱠᱚᱲᱟ, ᱤᱧ ᱫᱚ ᱱᱟᱯᱟᱭ ᱨᱮᱜᱮ ᱢᱤᱱᱟᱹᱧᱟ᱾ তোমার কোথায় পাওয়া যায় গো? ᱪᱮᱫ? এটা, ওই ছবি। ᱚᱠᱟ ᱪᱷᱚᱵᱤ? ওটা তুমি যেটা বলবো, এটাই ফোনে আসবে। ᱱᱚᱣᱟ ᱯᱷᱳᱱ ᱨᱮᱫᱚ ᱵᱟᱝ ᱦᱤᱡᱩᱜᱼᱟ᱾ দেখাও কি দিয়ে হয়। ᱤᱭᱟᱹ, এটা দিয়ে কে করেছে এখানে? ᱟᱨᱮ, ᱤᱭᱟᱹ ᱟᱹᱜᱩᱭ ᱢᱮ, ᱴᱷᱟᱹᱠᱩᱨ ᱫᱟ ᱦᱟᱜ ᱯᱷᱳᱱ ᱟᱹᱜᱩᱭ ᱢᱮ᱾ ᱡᱚᱦᱟᱨ ᱜᱮ ᱢᱟᱭᱠᱮᱞ, ᱥᱩᱥᱤᱞ ᱦᱟᱸᱥᱫᱟ, ᱥᱟᱹᱜᱩᱱ ᱫᱟᱨᱟᱢ᱾ ᱠᱩᱞᱤᱭᱮᱢ, ᱟᱭᱳ ᱠᱩᱞᱤᱭᱮᱢ᱾ ᱦᱤᱱᱫᱤ ᱞᱟᱵᱷ ᱥᱴᱳᱨᱤ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱩᱥᱤᱞ ᱦᱟᱸᱥᱫᱟ, ᱥᱟᱹᱜᱩᱱ ᱫᱟᱨᱟᱢ ᱟᱨ ᱜᱩᱰ ᱤᱵᱷᱤᱱᱤᱝ ᱜᱮ᱾ ᱟᱪᱪᱷᱟ, ᱟᱪᱪᱷᱟ, ᱢᱚᱫᱷᱩᱯᱩᱨ, ᱚᱱᱟ ᱫᱚ ᱚᱠᱟ ᱥᱟᱭᱤᱰ? ᱢᱤᱫᱴᱟᱝ ᱯᱷᱮᱢᱟᱥ ᱯᱞᱮᱥ ᱞᱟᱹᱭ ᱵᱤᱱ, ᱴᱤᱵᱩᱞᱟᱞ᱾ ᱛᱟᱦᱞᱮ ᱠᱷᱟᱱ ᱫᱚ ᱦᱟᱱᱟ ᱯᱷᱳᱱ ᱟᱹᱜᱩᱭ ᱢᱮ ᱛᱚ᱾ ᱦᱟᱱᱟ ᱯᱷᱳᱱ ᱟᱹᱜᱩᱭ᱾ ᱟᱢ ᱵᱟᱵᱟᱣᱟᱜ ᱟᱹᱜᱩᱭ ᱢᱮ᱾ ᱟᱢ ᱠᱟᱠᱩᱣᱟᱜ ᱟᱹᱜᱩᱭ ᱢᱮ᱾ ᱠᱟᱠᱩ ᱛᱚ ᱱᱮᱭ, ᱛᱟᱨ ᱯᱷᱳᱱ ᱱᱤᱭᱮ᱾ ᱥᱮᱠᱷᱚᱨ, ᱥᱟᱹᱜᱩᱱ ᱫᱟᱨᱟᱢ᱾ ᱢᱟᱱᱤᱞᱟᱞ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱞᱟᱹᱭ ᱢᱮ? ᱞᱩᱛᱩᱨ ᱨᱮ ᱞᱟᱹᱭ ᱢᱮ᱾ ᱞᱩᱛᱩᱨ ᱨᱮ ᱞᱟᱹᱭ ᱢᱮ᱾ এখানে বলো। ᱪᱮᱫ ᱮᱢ ᱞᱟᱹᱭᱟ? ᱪᱮᱫ ᱮᱢ ᱞᱟᱹᱭᱟ ᱞᱟᱹᱭ ᱢᱮ? বলছি, বলছি। বলছি। ᱟᱪᱪᱷᱟ, ᱱᱟᱣᱟᱱᱟᱜ ᱵᱤᱱ ᱳᱯᱮᱱ ᱟᱠᱟᱫᱼᱟ ᱛᱟᱦᱞᱮ ᱵᱟᱭᱤᱠ ᱥᱚᱯ ᱫᱚ? ᱛᱤᱥ ᱠᱷᱚᱱ? ᱟᱹᱰᱤ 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 ᱱᱟᱯᱟᱭ ᱠᱟᱛᱷᱟ ᱠᱟᱱᱟ᱾ ᱟᱨ সানডে হয়ে মানডে, রোজকা হান্ডে। দেখাও, দেখাও। ᱛᱤᱱᱟᱹᱜ ᱫᱤᱱ ᱦᱩᱭᱱᱟ ᱛᱟᱣ, ᱜᱷᱟᱥᱤᱱᱟᱛᱷ? ᱟᱪᱪᱷᱟ, ᱡᱟᱢᱛᱟᱲᱟ᱾ ᱟᱪᱪᱷᱟ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ, ᱴᱤᱯᱩᱞᱟᱞ ᱵᱮᱥᱨᱟ? ᱵᱟᱝ ᱜᱮ, ᱥᱮᱠᱷᱚᱨ᱾ ᱟᱢ ᱪᱮᱫ ᱠᱚᱢ ᱪᱤᱠᱟᱹᱭᱮᱫᱼᱟ? ᱡᱚᱢ ᱠᱚᱫᱚ ᱵᱟᱝ ᱦᱩᱭ ᱠᱟᱱᱟ᱾ ᱠᱳᱞᱠᱟᱛᱟ ᱨᱮᱱᱟᱜ ᱠᱮᱥ ᱫᱚ ᱱᱤᱛᱚᱜ ᱟᱞᱚᱵᱤᱱ ᱞᱟᱹᱭᱟ, ᱢᱟᱱᱮ ᱢᱤᱫᱴᱟᱝ ᱵᱟᱝ ᱢᱤᱫᱴᱟᱝ ᱱᱤᱛ ᱦᱚᱸ ᱠᱮᱥ ᱱᱤᱛ ᱦᱚᱸ ᱵᱟᱝ ᱥᱚᱞᱵᱷ ᱦᱩᱭ ᱠᱟᱱ ᱜᱮᱭᱟ᱾ ᱟᱨᱚ ᱱᱤᱛᱚᱜ ᱢᱟ ᱟᱡᱟᱫ ᱨᱮ ᱫᱟᱬᱟᱱ ᱠᱟᱱᱟᱭ, ᱱᱚᱝᱠᱟ ᱠᱚ ᱞᱟᱹᱭᱮᱜᱼᱟ᱾ 2 ᱢᱟᱱᱛᱷ᱾ ᱟᱹᱰᱤ ᱟᱹᱰᱤ ᱥᱟᱨᱦᱟᱣ᱾ ᱛᱚ ᱛᱤᱥᱚᱜ ᱥᱮᱞᱤᱵᱨᱮᱥᱚᱱ ᱦᱩᱭᱩᱜᱼᱟ? এটা স্টুডেন্ট দিয়েছে। ᱵᱟᱝ ᱡᱚᱢ ᱦᱩᱭ ᱠᱟᱱᱟ, ᱢᱟᱱᱰᱤ᱾ ᱳ, ᱮ ᱰᱟᱭᱨᱤ᱾ ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ ᱟᱨ ᱡᱷᱚᱛᱚ ᱠᱚᱜᱮ ᱱᱟᱯᱟᱭ ᱨᱮ ᱛᱟᱦᱮᱱ ᱛᱟᱵᱚ ᱯᱮ᱾ ᱚᱱᱟ, ᱪᱮᱫ ᱠᱚ ᱞᱟᱹᱭᱟ, ᱢᱟᱱᱮ, ᱥᱳᱨᱩᱢ ᱨᱮᱱᱟᱜ ᱧᱩᱛᱩᱢ ᱫᱚ ᱪᱮᱫ ᱠᱟᱱ ᱛᱟᱵᱤᱱᱟ? ᱚᱱᱟᱨᱮ ᱠᱤᱱᱛᱩ ᱵᱟᱹᱧ ᱛᱟᱞᱟ ᱪᱟᱵᱤ ᱠᱟᱜᱼᱟ᱾ ᱛᱟᱞᱟ ᱠᱚᱨᱮ ᱨᱚᱦᱚᱲ? ᱵᱟᱝᱜᱮ, ᱚᱱᱟᱨᱮ ᱥᱟᱹᱲᱤ ᱴᱷᱤᱠ ᱢᱚᱛᱚ ᱵᱟᱹᱧ ᱫᱚᱦᱚ ᱟᱠᱟᱫ ᱫᱚ᱾ ও মা, এখানে তোমার নাম্বার কি গো এখানে? এখানে খুলবে কি করে? কোন নাম্বারে? দেখি এটা কোন নাম্বারে খুলবে গো এটা? ᱚᱠᱟᱴᱟᱜ? ওই যে নিচে। ᱚᱱᱟ ᱨᱮᱫᱚ ᱵᱟᱝ, ᱚᱱᱟ ᱨᱮᱫᱚ ᱯᱷᱟᱭᱤᱞ ᱠᱚ ᱢᱮᱱᱟᱜᱼᱟ᱾ আগে বলো না, কোন ᱟᱨᱵᱤᱱᱫ ᱴᱩᱰᱩ, ᱡᱚᱦᱟᱨ ᱜᱮ᱾ কোন নাম্বারে খুলবে? কোন নাম্বারে খুলবে? কোন নাম্বারে খুলবে বলো? কোন নাম্বারে? 2 নাম্বার। ᱟᱪᱪᱷᱟ, ᱦᱮᱢᱵᱨᱚᱢ ᱵᱞᱚᱜᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱤᱥᱥᱚᱱᱟᱛᱷ ᱠᱤᱥᱠᱩ, ᱤᱧ ᱫᱚ ᱞᱟᱭᱤᱵᱷ 8ᱴᱟ ᱠᱷᱚᱱ 9ᱴᱟ, ᱮᱵᱷᱨᱤᱰᱮ ᱜᱮ ᱱᱤᱭᱟᱹ ᱜᱮ, ᱵᱟᱴ ᱱᱤᱭᱟᱹ ᱠᱚᱭ ᱫᱤᱱ, ᱱᱤᱭᱟᱹ ᱢᱤᱥᱟ ᱵᱳᱫᱷᱚᱭ ᱨᱚᱵᱤᱵᱟᱨ ᱵᱟᱹᱧ ᱦᱮᱡ ᱟᱠᱟᱱᱟ, ᱥᱳᱢᱵᱟᱨ ᱵᱟᱹᱧ ᱦᱮᱡ ᱟᱠᱟᱱᱟ, ᱱᱤᱭᱟᱹ ᱵᱟᱨ ᱫᱤᱱ ᱵᱳᱫᱷᱚᱭ ᱜᱮᱯ ᱪᱟᱞᱟᱣ ᱟᱠᱟᱱᱟ, ᱡᱮᱦᱮᱛᱩ ᱵᱟᱹᱧ ᱦᱮᱡ ᱫᱟᱲᱮ ᱟᱠᱟᱫᱼᱟ᱾ ᱟᱨ ᱠᱟᱞᱤᱪᱚᱨᱚᱱ ᱥᱚᱨᱮᱱ, ᱡᱚᱦᱟᱨ ᱜᱮ᱾ ᱤᱧ ᱫᱚ ᱱᱟᱯᱟᱭ ᱜᱮ, ᱟᱯᱮ ᱠᱚ ᱪᱮᱫ ᱞᱮᱠᱟ ᱢᱮᱱᱟᱜ ᱯᱮᱭᱟ? কোন নাম্বারে খুলবে আগে বলে দাও। ᱟᱪᱪᱷᱟ, ᱠᱟᱹᱢᱤ ᱠᱚᱫᱚ ᱦᱩᱭᱩᱜ ᱜᱮᱭᱟ ᱥᱮ ᱵᱟᱝ ᱜᱮ? এই নাম্বার, এই নাম্বারে খুলবে। ᱟᱢ ᱠᱷᱩᱞᱟᱹᱣ ᱠᱟᱛᱮ ᱪᱮᱫ ᱮᱢ ᱪᱤᱠᱟᱹᱭᱟ? খুলবে না, খুলবে না, আগে বলো। এই 11 নাম্বার। 11 নাম্বার দিয়ে খুলে, হ্যাঁ, 11 নাম্বার দিয়ে খুলে, 11 নাম্বার দিয়ে তো। 11। ᱟᱪᱪᱷᱟ, ᱟᱪᱪᱷᱟ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ ᱠᱟᱥᱤᱱᱟᱛᱷ ᱦᱟᱸᱥᱫᱟ, ᱱᱟᱣᱟ ᱥᱚᱯ ᱵᱤᱱ ᱠᱷᱩᱞᱟᱹᱣ ᱠᱟᱜᱼᱟ᱾ ᱟᱪᱪᱷᱟ, ᱵᱟᱭᱤᱠ ᱥᱳᱨᱩᱢ ᱵᱟ? ᱚᱱᱟ ᱫᱚ ᱪᱮᱫ ᱠᱚ ᱞᱟᱹᱭᱟ? ᱡᱷᱚᱛᱚ ᱨᱚᱠᱚᱢᱟᱜ ᱵᱟᱭᱤᱠ ᱜᱮ ᱵᱟᱝ ᱚᱸᱰᱮ ᱫᱚ? ᱥᱮ ᱡᱟᱥᱴ ᱢᱤᱫᱴᱟᱝ ᱠᱳᱢᱯᱟᱱᱤ ᱧᱩᱛᱩᱢ ᱛᱮ ᱱᱚᱣᱟ ᱫᱚ? ᱡᱷᱚᱛᱚ ᱨᱚᱠᱚᱢ ᱜᱮ ᱥᱮ? ᱰᱤ ᱠᱮ ᱢᱟᱱᱰᱤ, ᱥᱟᱹᱜᱩᱱ ᱫᱟᱨᱟᱢ᱾ ᱢᱟᱭᱟ, ᱚᱱᱟ ᱥᱴᱤᱠ ᱟᱹᱜᱩ ᱢᱮ, ᱥᱮᱞᱯᱷᱤ ᱥᱴᱤᱠ᱾ ᱥᱮᱞᱯᱷᱤ ᱥᱴᱤᱠ ᱵᱟᱹᱱᱩᱜ ᱟᱠᱟᱫᱟ᱾ ᱛᱳᱢᱟᱨ ᱥᱮᱞᱯᱷᱤ ᱥᱴᱤᱠ ᱠᱳᱛᱷᱟᱭ? Selfie stick. Selfie stick? ᱧᱮᱞ ᱢᱮᱥᱮ ᱚᱱᱛᱮ ᱠᱚᱨᱮ ᱚᱠᱟ ᱠᱚᱨᱮ ᱪᱚᱧ ᱫᱚᱦᱚ ᱟᱠᱟᱫᱼᱟ᱾ ᱩᱭᱦᱟᱹᱨ ᱵᱟᱝ ᱦᱤᱡᱩᱜ ᱠᱟᱱ ᱛᱤᱧᱟᱹ, ᱚᱠᱟᱨᱤᱧ ᱫᱚᱦᱚ ᱟᱠᱟᱫᱼᱟ᱾ ᱧᱮᱞ ᱢᱮᱥᱮ ᱚᱱᱛᱮ ᱨᱮ᱾ ᱦᱮᱸ, ᱟᱹᱜᱩ ᱦᱩᱭᱩᱜ ᱠᱟᱱᱟ ᱱᱟᱜ᱾ ᱠᱟᱹᱴᱤᱡ ᱱᱤᱭᱟᱹ ᱥᱚᱯᱛᱟ ᱪᱮᱥᱴᱟᱭᱮᱫ ᱟᱹᱧ ᱟᱹᱜᱩ ᱨᱮᱱᱟᱜ᱾ ᱱᱤᱭᱟᱹ ᱚᱠᱛᱚ ᱫᱚᱢᱮ ᱠᱟᱹᱢᱤ ᱢᱮᱱᱟᱜ ᱛᱤᱧᱟᱹ, ᱡᱚᱛᱚ ᱵᱷᱳᱨ ᱥᱚᱱᱤᱵᱟᱨ ᱵᱟᱝ ᱪᱟᱞᱟᱜᱼᱟ, ᱥᱚᱱᱤ ᱫᱚ ᱵᱟᱝ, ᱡᱚᱛᱚ ᱵᱷᱳᱨ ᱨᱚᱵᱤᱵᱟᱨ ᱵᱟᱝ ᱪᱟᱞᱟᱜᱼᱟ, ᱛᱚᱛᱚ ᱵᱷᱳᱨ ᱱᱟᱜ᱾ ᱛᱚᱵᱮ ᱪᱮᱥᱴᱟᱭᱟᱹᱧ ᱡᱟᱦᱟᱸ ᱠᱚ ᱵᱷᱤᱰᱤᱭᱳ ᱟᱹᱜᱩ ᱨᱮᱱᱟᱜ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱡᱮ ᱚᱞ ᱵᱟᱭᱤᱠ᱾ ᱟᱪᱪᱷᱟ᱾ এখানে কি দিয়ে খুলবে? ᱵᱟᱹᱵᱩ ᱠᱚᱲᱟ ᱦᱮᱢᱵᱨᱚᱢ, ᱡᱚᱦᱟᱨ ᱜᱮ᱾ ᱟᱵᱚ, ᱟᱪᱪᱷᱟ᱾ ᱪᱚᱞᱚ, ᱚᱱᱟ ᱦᱚᱸ ᱱᱟᱯᱟᱭ ᱠᱟᱹᱢᱤ ᱠᱟᱱᱟ᱾ ᱵᱟᱡᱟᱨ ᱫᱤᱥᱚᱢ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱵᱤᱥᱥᱚᱱᱟᱛᱷ ᱠᱤᱥᱠᱩ, ᱞᱚᱜᱚᱱ ᱜᱮ ᱱᱟᱜ ᱞᱤᱧ ᱟᱹᱜᱩᱭᱟ ᱚᱱᱟ ᱦᱚᱸ ᱱᱟᱜ᱾ ᱧᱟᱢ ᱠᱟᱢ? ᱱᱚᱛᱮ ᱟᱸᱡᱚᱢ ᱢᱮ, ᱞᱟᱹᱭᱟᱢ ᱠᱟᱹᱱᱟᱹᱧ᱾ ᱟᱢ ᱫᱚ ᱵᱟᱠᱷᱟᱱ ᱫᱚ ᱵᱟᱢ ᱵᱩᱡᱷᱟᱹᱣᱟ ᱱᱟᱜ ᱚᱱᱟ ᱫᱚ᱾ ᱚᱱᱟ ᱫᱚ ᱱᱚᱛᱮ ᱟᱸᱡᱚᱢ ᱢᱮ᱾ ᱱᱚᱰᱮ ᱪᱤᱠᱟᱹ ᱠᱟᱱᱟ? ᱱᱚᱰᱮ ᱪᱤᱠᱟᱹ ᱠᱟᱱᱟ? ᱨᱟᱹᱯᱩᱫ ᱠᱟᱱᱟ ᱛᱚ? ᱛᱟᱦᱞᱮ ᱪᱤᱠᱟᱹ ᱦᱩᱭᱩᱜᱼᱟ ᱱᱚᱣᱟ? ᱱᱚᱝᱠᱟ ᱦᱩᱭᱩᱜᱼᱟ᱾ ᱱᱚᱣᱟ ᱟᱹᱪᱩᱨ ᱵᱟᱝ ᱜᱟᱱᱚᱜᱼᱟ᱾ ᱪᱮᱫ ᱞᱮᱠᱟ ᱵᱟᱝ ᱜᱟᱱᱚᱜᱼᱟ? ᱱᱚᱝᱠᱟ ᱵᱟᱝ ᱜᱟᱱᱚᱜᱼᱟ᱾ ᱵᱩᱡᱷᱟᱹᱣ ᱠᱮᱜᱼᱟᱢ? ᱛᱟᱦᱞᱮ ᱱᱚᱣᱟ ᱱᱚᱝᱠᱟ ᱛᱮᱜᱮ ᱤᱭᱟᱹ ᱦᱩᱭᱩᱜᱼᱟ᱾ ᱦᱮᱸ? ᱴᱷᱤᱠ ᱜᱮᱭᱟ? ᱪᱮᱫ ᱞᱮᱠᱟ? ᱱᱤᱝᱠᱟ᱾ ᱦᱮᱸ? ᱟᱹᱪᱩᱨ ᱵᱟᱝ ᱜᱟᱱᱚᱜᱼᱟ᱾ ᱪᱮᱫ ᱤᱧ ᱞᱟᱹᱭ ᱠᱮᱜᱼᱟ? ᱟᱹᱪᱩᱨ ᱵᱟᱝ ᱜᱟᱱᱚᱜᱼᱟ ᱟᱨ ᱵᱟᱢ ᱫᱟᱲᱮᱭᱟᱜᱼᱟ ᱱᱟᱜ᱾ ᱦᱮᱸ? ᱟᱨ ᱱᱚᱝᱠᱟ᱾ ᱦᱮᱸ, ᱜᱟᱱ ᱪᱟᱞᱟᱣ᱾ ᱴᱟᱠᱞᱟ ᱞᱟᱝ ᱯᱷᱟᱴᱟ ᱜᱟᱴᱴᱟᱢ ᱡᱚᱢ ᱠᱟᱜᱼᱟ? ᱜᱟᱱ ᱪᱟᱞᱟᱣ᱾ ᱱᱤᱛᱚᱜ ᱞᱟᱭᱤᱵᱷ ᱤᱧ ᱪᱟᱹᱞᱩᱭᱮᱫ ᱫᱚ, ᱱᱤᱛᱚᱜ ᱫᱚ ᱥᱮᱨᱮᱧ ᱠᱚᱫᱚ ᱵᱟᱝ᱾ ᱚᱱᱟ ᱩᱰᱤ ᱜᱮ ᱪᱟᱞᱟᱣ᱾ ᱟᱢ ᱡᱟᱹᱥᱛᱤ᱾ ᱦᱮᱸ, ᱦᱩᱭᱩᱜ ᱠᱟᱱ ᱜᱮᱭᱟ᱾ ᱚᱱᱟ ᱠᱷᱟᱹᱛᱤᱨ ᱜᱮ ᱴᱷᱤᱠ ᱢᱚᱛᱚ ᱞᱟᱭᱤᱵᱷ ᱨᱮ ᱵᱟᱹᱞᱤᱧ ᱦᱮᱡ ᱫᱟᱲᱮᱭᱟᱜ ᱠᱟᱱᱟ, ᱟᱨ ᱵᱷᱤᱰᱤᱭᱳ ᱠᱚᱦᱚᱸ ᱚᱱᱟ ᱠᱷᱟᱹᱛᱤᱨ ᱜᱮ ᱵᱟᱹᱞᱤᱧ ᱟᱯᱞᱳᱰ ᱫᱟᱲᱮᱭᱟᱜ ᱠᱟᱱᱟ, ᱪᱟᱹᱞᱩᱜ ᱠᱟᱱ ᱜᱮᱭᱟ᱾ ᱟᱨ ᱱᱤᱭᱟᱹ ᱴᱟᱭᱤᱢ ᱨᱮ ᱮᱠᱪᱩᱭᱮᱞᱤ ᱵᱟᱹᱧ ᱦᱮᱡ ᱠᱚᱜ ᱜᱮᱭᱟ ᱞᱟᱭᱤᱵᱷ, ᱛᱮᱦᱮᱧ ᱜᱟᱯᱟ ᱢᱚᱫᱽᱫᱷᱮ ᱛᱤᱧ ᱢᱚᱱᱮᱭᱮᱫ ᱜᱮ ᱛᱟᱦᱮᱸᱫ᱾ ᱟᱨᱚᱧ ᱪᱤᱱᱛᱟᱹᱭᱮᱫᱼᱟ ᱡᱮ ᱢᱟᱱᱮ ᱟᱹᱲᱤᱥ ᱜᱮ ᱵᱩᱡᱷᱟᱹᱜ ᱠᱟᱱᱟ ᱥᱟᱨᱟᱠᱷᱚᱱ ᱚᱲᱟᱜ ᱨᱮᱜᱮ ᱛᱟᱦᱮᱸ᱾ ᱱᱤᱭᱟᱹ ᱢᱤᱫ ᱥᱚᱯᱛᱟ ᱞᱮᱠᱟᱱᱟᱜ ᱦᱚᱭᱛᱳ ᱴᱤᱭᱩᱥᱚᱱ ᱠᱚ ᱡᱷᱚᱛᱚ ᱜᱤᱧ ᱚᱯᱷ ᱠᱟᱛᱮ, ᱥᱴᱚᱯ ᱠᱟᱛᱮ ᱤᱧ ᱫᱚᱦᱚ ᱟᱠᱟᱫᱼᱟ᱾ ᱥᱴᱩᱰᱮᱱᱴ ᱠᱚᱦᱚᱸ ᱵᱟᱹᱧ ᱯᱟᱲᱦᱟᱣ ᱦᱟᱛᱟᱲᱮᱫ ᱠᱚᱣᱟ ᱱᱤᱛᱚᱜ᱾ ᱪᱟᱹᱞᱩᱜ ᱠᱟᱱ ᱜᱮᱭᱟ᱾ ᱱᱚᱜᱼᱚᱭ ᱜᱟᱱᱮᱥᱴᱤᱠᱥ ᱠᱚᱛᱟᱭ ᱜᱮᱞᱚ ᱰᱟᱱᱮ᱾ ᱚᱠᱚᱭ ᱡᱮ? ᱜᱟᱱᱮᱥᱴᱤᱠᱥ ᱠᱚᱛᱟᱭ ᱜᱮᱞᱚ᱾ ᱱᱚᱣᱟ ᱨᱮᱫᱚ ᱵᱟᱹᱪᱩᱜ ᱟᱠᱟᱫᱼᱟ᱾ ᱟᱢ ᱜᱤᱫᱽᱨᱟᱹ ᱯᱩᱛᱷᱤ ᱫᱚ ᱪᱟᱞᱟᱜ ᱢᱮ, ᱫᱩ᱾ ᱚᱵᱚᱥᱥᱳᱭ, ᱚᱱᱟ ᱢᱟ ᱡᱷᱚᱛᱚ ᱜᱮᱵᱚᱱ ᱪᱮᱥᱴᱟᱭᱟᱵᱚᱱ ᱡᱮ ᱡᱚᱵ ᱦᱩᱭ ᱞᱮᱱᱠᱷᱟᱱ ᱡᱮ ᱡᱷᱚᱛᱚ ᱦᱚᱲ ᱜᱮ ᱢᱤᱫᱴᱟᱝ ᱨᱟᱹᱥᱠᱟᱹ ᱨᱮᱱᱟᱜ ᱢᱤᱫᱴᱟᱝ ᱠᱟᱛᱷᱟ ᱠᱟᱱᱟ᱾ ᱪᱮᱥᱴᱟ ᱨᱮᱵᱚᱱ ᱛᱟᱦᱮᱱᱟ ᱚᱱᱟ ᱫᱚ᱾ ᱡᱚᱵ ᱵᱟᱠᱷᱨᱟ ᱠᱷᱟᱹᱛᱤᱨ ᱫᱚ᱾ ᱱᱤᱭᱟᱹ ᱠᱚ ᱫᱤᱱ ᱢᱟᱱᱮ ᱚᱲᱟᱜ ᱨᱮ ᱛᱟᱦᱮᱸ ᱛᱟᱦᱮᱸ ᱛᱮ ᱵᱤᱨᱚᱠᱛᱚᱠᱚᱨ ᱜᱤᱧ ᱵᱩᱡᱷᱟᱹᱣ ᱠᱮᱜᱼᱟ ᱡᱮ ᱚᱠᱟ ᱥᱮᱱ ᱦᱚᱸ ᱵᱟᱝ ᱪᱟᱞᱟᱣ ᱦᱩᱭᱩᱜ ᱠᱟᱱᱟ, ᱥᱩᱫᱷᱩ ᱚᱲᱟᱜ ᱨᱮᱜᱮ᱾ ᱴᱤᱭᱩᱥᱚᱱ ᱠᱚᱦᱚᱸ᱾ ᱥᱮᱠᱷᱟᱨ, ᱟᱢ ᱪᱮᱫ ᱞᱮᱠᱟ ᱢᱮᱱᱟᱜ ᱢᱮᱭᱟ ᱞᱟᱹᱭ ᱢᱮ? ᱡᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ? ᱪᱚᱞᱚ, ᱪᱚᱞᱚ, ᱟᱹᱰᱤ ᱟᱹᱰᱤ ᱥᱟᱨᱦᱟᱣ᱾ ᱚᱵᱚᱥᱥᱳᱭ, ᱡᱷᱚᱛᱚ ᱨᱮᱜᱮ, ᱡᱷᱚᱛᱚ ᱠᱚᱣᱟᱜ ᱜᱮ, ᱡᱟᱛᱮ ᱠᱟᱹᱢᱤ ᱪᱮᱫ ᱞᱮᱠᱟ ᱵᱚᱱ ᱞᱟᱹᱭᱟ ᱠᱚ ᱥᱮ, ᱡᱮ ᱪᱮᱫ ᱞᱮᱠᱟ ᱠᱟᱹᱢᱤᱭᱟᱵᱚᱱ, ᱚᱱᱠᱟ ᱜᱮ ᱟᱵᱚ ᱦᱚᱸ ᱠᱟᱹᱢᱤ ᱨᱮᱱᱟᱜ ᱯᱷᱚᱞ ᱵᱚᱱ ᱧᱟᱢᱟ ᱟᱵᱚᱱ᱾ ᱞᱟᱹᱭᱟ ᱠᱚ ᱡᱮ ᱡᱟᱦᱟᱸ ᱡᱤᱱᱤᱥᱮᱢ ᱠᱚᱥᱴᱚᱜᱼᱟ, ᱚᱱᱟ ᱨᱮᱱᱟᱜ ᱯᱷᱚᱞ ᱫᱚ ᱢᱤᱫ ᱫᱤᱱ ᱵᱟᱝ ᱢᱤᱫ ᱫᱤᱱᱮᱢ ᱧᱟᱢ ᱜᱮᱭᱟ᱾ ᱛᱚ ᱪᱚᱞᱚ, ᱚᱱᱟ ᱨᱮᱜᱮ ᱢᱤᱱᱟᱹᱧᱟ ᱱᱟᱜ᱾ ᱛᱚ ᱠᱚᱥᱴᱚ, ᱢᱟᱱᱮ, ᱛᱤᱱᱟᱹᱜ ᱟᱸᱴᱤᱧ ᱠᱚᱥᱴᱚ ᱠᱟᱱᱟ ᱥᱮ ᱛᱤᱱᱟᱹᱜ ᱦᱟᱨᱠᱮᱛ ᱦᱩᱭ ᱠᱟᱱᱟ ᱥᱮ ᱛᱤᱱᱟᱹᱜ ᱜᱟᱱ ᱤᱧᱟᱹᱜ ᱠᱟᱹᱢᱤ ᱪᱮᱛᱟᱱ ᱨᱮ ᱡᱷᱚᱛᱚ ᱠᱤᱪᱷᱩ ᱠᱟᱱᱟ, ᱚᱱᱟ ᱪᱮᱛᱟᱱ ᱨᱮᱜᱮ ᱰᱤᱯᱮᱱᱰ ᱮᱜᱼᱟᱭ᱾ ᱛᱚ ᱦᱩᱭ ᱞᱮᱱᱠᱷᱟᱱ ᱢᱟ ᱚᱱᱟ ᱢᱟ ᱥᱟᱨᱯᱨᱟᱭᱤᱡᱽ ᱢᱟ ᱛᱟᱦᱮᱱ ᱜᱮᱭᱟ ᱟᱯᱮ ᱠᱚ ᱞᱟᱹᱜᱤᱫ ᱦᱚᱸ᱾ ওই কর্মক্ষেত্রে এই সাইডে থাকে, এখানে সিঙ্গেল হয়, ওটা কি গো? ᱪᱮᱫ? ওই কর্মক্ষেত্রে থাকলে এই সাইডে সিঙ্গেল হয়, সিঙ্গেল, ওইটা কোথায়? ᱟᱢ ᱫᱚ ᱢᱚᱱᱮᱭᱮᱫᱼᱟ ᱱᱚᱣᱟ ᱠᱟᱱᱟ? ᱦᱮᱸ᱾ ᱚᱱᱟ ᱠᱚᱫᱚ ᱵᱟᱝ ᱠᱟᱱᱟ᱾ ᱛᱟᱦᱞᱮ? ᱦᱳᱭ, ᱚᱱᱟ ᱜᱮ ᱠᱟᱱᱟ᱾ ᱳᱭᱴᱟ? ᱦᱳᱭ᱾ ᱵᱟᱝᱟ, ᱚᱱᱟ ᱠᱚᱫᱚ ᱱᱤᱛᱚᱜ ᱫᱚ ᱵᱟᱝ ᱜᱟᱱᱚᱜᱼᱟ, ᱚᱱᱟ ᱥᱮᱴᱤᱝᱥ ᱵᱟᱹᱪᱩᱜ ᱟᱹᱱᱤᱡ᱾ ᱟᱞᱚᱢ ᱤᱭᱟᱹᱭᱟ᱾ ᱠᱤ ᱫᱤᱭᱮ ᱥᱮᱴᱤᱝ ᱠᱚᱨᱮ? ᱦᱮᱸ? ᱪᱮᱫ ᱦᱚᱸ ᱜᱮ ᱵᱟᱝ ᱜᱮ, ᱥᱮᱠᱷᱚᱨ᱾ ᱠᱤ ᱫᱤᱭᱮ ᱥᱮᱴᱤᱝ ᱠᱚᱨᱮ? ᱦᱮᱢᱵᱨᱚᱢ, ᱥᱟᱹᱜᱩᱱ ᱫᱟᱨᱟᱢ᱾ ᱳᱠᱮ, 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 ᱟᱹᱰᱤ ᱟᱹᱰᱤ ᱥᱟᱨᱦᱟᱣ᱾ ᱪᱚᱞᱚ, ᱴᱟᱭᱤᱢ ᱮᱢ ᱞᱟᱹᱜᱤᱫ᱾ ᱱᱚᱝᱠᱟ ᱠᱷᱟᱱ ᱜᱮ ᱤᱧ ᱫᱚ ᱫᱩᱥᱴᱩᱢᱤ ᱵᱟᱹᱧ ᱠᱩᱥᱤᱭᱟᱜᱼᱟ᱾ ᱮᱠᱫᱚᱢ ᱚᱱᱟ ᱠᱚ ᱮᱠᱫᱚᱢ ᱦᱟᱞᱪᱟᱞ ᱟᱞᱚᱢ ᱦᱟᱞᱪᱟᱞ᱾ ᱢᱮᱛᱟᱢ ᱠᱟᱹᱱᱟᱹᱧ ᱥᱮ ᱥᱮᱴᱤᱝᱥ ᱵᱟᱝ ᱠᱚᱨᱟᱣ ᱠᱟᱱᱟ᱾ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱟᱱᱤᱥ, ᱥᱟᱹᱜᱩᱱ ᱫᱟᱨᱟᱢ᱾ ᱚᱠᱟ ᱠᱷᱚᱱᱮᱢ ᱞᱟᱹᱭᱮᱜᱼᱟ, ᱢᱟᱱᱤᱥ? ᱦᱳᱭ, ᱦᱳᱭ᱾ ᱟᱢ ᱫᱚ ᱚᱠᱟ ᱠᱷᱚᱱᱮᱢ ᱞᱟᱹᱭᱮᱜᱼᱟ, ᱢᱟᱱᱰᱤ? ᱥᱟᱣᱩᱱᱰ ᱠᱚᱢ ᱢᱮ᱾ ᱛᱟᱦᱞᱮ ᱜᱟᱯᱟᱢ ᱪᱟᱞᱟᱜᱼᱟ? ᱦᱮᱸ? সিট নিয়ে নিয়েছে আগে থেকে আমার বড় বাবা। ᱚᱱᱛᱮ ᱟᱵᱟᱨ ᱴᱤᱠᱤᱴ ᱱᱤᱭᱮ ᱡᱟᱵᱮ? ᱱᱟᱨᱥᱤᱝ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱵᱤᱱᱟ? ᱪᱚᱞᱚ ᱢᱟᱱᱰᱤ, ᱡᱟᱢᱥᱮᱫᱽᱯᱩᱨ ᱠᱷᱚᱱ ᱟᱹᱰᱤ ᱟᱹᱰᱤ ᱥᱟᱨᱦᱟᱣ᱾ ᱪᱮᱫ ᱠᱚᱢ ᱪᱤᱠᱟᱹᱭ ᱜᱮᱭᱟ ᱢᱟᱱᱰᱤ? ᱦᱮᱢᱵᱨᱚᱢ ᱠᱚᱲᱟ ᱚᱯᱷᱤᱥᱤᱭᱟᱞ, ᱥᱟᱹᱜᱩᱱ ᱫᱟᱨᱟᱢ᱾ ᱛᱟᱦᱞᱮ ᱜᱟᱯᱟ ᱯᱷᱳᱱᱤᱧ ᱮᱢᱟᱢᱟ᱾ ᱴᱷᱤᱠ ᱜᱮᱭᱟ᱾ ᱪᱟᱞᱟᱜ ᱫᱚᱢ ᱫᱟᱬᱟᱱ? ওই বিস্কুট কিনে আনো, ওইটাকে ইয়ে পে করলে কি যেন ইয়ে করলে, স্ক্যান করলে। স্ক্যান করলেই ফোন বা প্লেনে করে ঘুরতে যেতে পারো। ফোন পেলে তো ভালো। ᱥᱟᱹᱜᱩᱱ ᱫᱟᱨᱟᱢ᱾ ওইটা নিয়ে দিবে, ওই বিস্কুটটা। ওই বিস্কুটটা নিয়ে দিবে। 10 টাকার ওই বিস্কুট। ᱱᱟᱨᱥᱤᱝ ᱪᱮᱫ ᱜᱮ ᱵᱟᱝ ᱜᱮ, ᱱᱤᱛᱚᱜ ᱫᱚ ᱱᱚᱜᱼᱚᱭ ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱦᱮᱡ ᱦᱩᱭ ᱠᱟᱱᱟ᱾ ᱩᱱᱟᱹᱜ ᱜᱷᱟᱹᱲᱤᱡ ᱢᱟ ᱤᱧᱟᱹᱜ ᱜᱤᱧ ᱯᱟᱲᱦᱟᱜ ᱠᱟᱱ ᱛᱟᱦᱮᱸᱫ᱾ ᱢᱤᱫ ᱥᱚᱯᱛᱟ ᱞᱮᱠᱟ ᱪᱷᱩᱴᱤ ᱨᱮ ᱟᱯᱟᱛᱚᱛᱚ ᱢᱤᱱᱟᱹᱧᱟ᱾ ᱵᱟᱝᱜᱮ ᱢᱟᱱᱰᱤ, ᱯᱟᱨᱴ ᱴᱟᱭᱤᱢ ᱡᱚᱵ ᱫᱚ ᱪᱮᱫ? ᱚᱱᱟ ᱟᱵᱟᱨ ᱡᱚᱵ ᱦᱩᱭᱱᱟ? ᱚᱱᱟ ᱫᱚ ᱢᱤᱫᱴᱟᱝ ᱟᱣᱩᱴ ᱤᱱᱠᱟᱢ ᱠᱚ ᱞᱟᱹᱭᱟ ᱠᱚ᱾ ᱯᱟᱨᱴ ᱴᱟᱭᱤᱢ ᱡᱚᱵ ᱫᱚ ᱪᱮᱫ? ᱳᱭ ᱴᱤᱭᱩᱥᱚᱱ ᱜᱮ, ᱚᱱᱟ ᱫᱚ ᱯᱟᱨᱴ ᱴᱟᱭᱤᱢ ᱡᱚᱵ ᱫᱚ ᱵᱟᱠᱚ ᱞᱟᱹᱭᱟ᱾ ᱚᱱᱟ ᱫᱚ ᱞᱟᱹᱭᱟ ᱠᱚ ᱡᱮ ᱟᱣᱩᱴ ᱤᱱᱠᱟᱢ ᱠᱟᱱᱟ ᱚᱱᱟ ᱫᱚ᱾ এটা তো মেসেঞ্জারে করেছিলাম। ইয়ে নেই। ᱢᱟᱱᱰᱤ, ᱪᱮᱫ ᱠᱚᱢ ᱪᱤᱠᱟᱹᱭ ᱜᱮᱭᱟ? ᱥᱟᱸᱜᱟᱛ, ᱡᱚᱦᱟᱨ ᱜᱮ᱾ ᱦᱮᱞᱳ᱾ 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 ᱡᱚᱦᱟᱨ ᱜᱮ ᱥᱟᱸᱜᱟᱛ᱾ ᱦᱮᱞᱳ᱾ ᱦᱮᱞᱳ᱾ ᱥᱮᱠᱷᱟᱨ, ᱨᱤᱯᱞᱟᱭ ᱮᱢᱮᱜ ᱟᱹᱧ ᱛᱚ᱾ ᱟᱢᱮᱢ ᱠᱩᱞᱤ ᱠᱤᱫᱤᱧᱟ ᱡᱮ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ, ᱤᱧ ᱦᱚᱧ ᱢᱮᱛᱟᱜ ᱢᱮᱭᱟ ᱱᱟᱯᱟᱭ ᱨᱮᱜᱮ ᱢᱮᱱᱟᱜ ᱠᱚᱣᱟ᱾ ᱟᱨ ᱟᱢ ᱪᱮᱫ ᱠᱚᱢ ᱪᱤᱠᱟᱹᱭᱮᱜᱼᱟ? ᱟᱢᱟᱜ ᱥᱩᱫᱷᱩ ᱮᱱᱥᱟᱨ ᱮᱢ ᱞᱮᱱᱠᱷᱟᱱ ᱦᱩᱭᱩᱜᱼᱟ? ᱤᱧ ᱡᱟᱦᱟᱸ ᱠᱟᱛᱷᱟᱧ ᱞᱟᱹᱭᱮᱜᱼᱟ, ᱚᱱᱟ ᱨᱮᱱᱟᱜ ᱮᱱᱥᱟᱨ ᱦᱚᱸ ᱟᱢ ᱮᱢ ᱢᱮ, ᱦᱮᱸ ᱥᱮ? ᱚᱱᱟ ᱨᱮᱱᱟᱜ ᱮᱱᱥᱟᱨ ᱦᱚᱸ ᱟᱢ ᱮᱢ ᱢᱮ᱾ ᱥᱟᱨᱜᱮᱱ ᱦᱮᱢᱵᱨᱚᱢ, ᱥᱟᱹᱜᱩᱱ ᱫᱟᱨᱟᱢ᱾ ᱳᱰᱤ᱾ ᱦᱤᱡᱩᱜ ᱛᱟᱵᱚᱱ ᱯᱮ ᱯᱨᱳᱜᱨᱟᱢ ᱠᱚᱨᱮ᱾ ᱯᱨᱳᱜᱨᱟᱢ ᱠᱚᱨᱮ ᱦᱤᱡᱩᱜ ᱛᱟᱵᱚᱱ ᱯᱮ᱾ ᱨᱟᱭᱵᱟᱨ ᱫᱚ ᱟᱞᱚᱯᱮ ᱢᱤᱛᱟᱹᱧᱟ, ᱨᱟᱭᱵᱟᱨ ᱫᱚ ᱟᱹᱰᱤ ᱡᱷᱟᱢᱮᱞᱟ ᱜᱮᱭᱟ᱾ ᱪᱚᱞᱚ, ᱱᱟᱯᱟᱭ ᱨᱮᱜᱮ ᱛᱟᱦᱮᱱ ᱢᱮ ᱥᱮᱠᱷᱚᱨ᱾ ᱪᱮᱫ ᱠᱚᱢ ᱪᱤᱠᱟᱹ ᱠᱮᱜᱼᱟ ᱛᱮᱦᱮᱧ ᱥᱮᱛᱟᱜ ᱠᱷᱚᱱ? ᱪᱮᱫ ᱠᱚᱢ ᱠᱟᱹᱢᱤ ᱠᱮᱜᱼᱟ ᱥᱮᱠᱷᱚᱨ? ᱪᱮᱫ ᱵᱤᱱ ᱠᱟᱹᱢᱤ ᱠᱮᱜᱼᱟ ᱢᱟᱱᱰᱤ? ᱦᱤᱨᱟᱢᱚᱱᱤ SC, ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱜᱼᱟ? DB Santali official. ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱹᱵᱤᱱ ᱚᱠᱟ ᱠᱷᱚᱱ ᱵᱤᱱ ᱞᱟᱹᱭᱮᱜᱼᱟ? ᱦᱳᱭ, ᱨᱟᱭᱵᱟᱨ ᱠᱚᱣᱟᱜ ᱜᱮ ᱡᱟᱹᱥᱛᱤ ᱡᱷᱟᱢᱮᱞᱟ ᱫᱚ᱾ ᱡᱚᱢ ᱵᱚᱞᱛᱮ ᱢᱚᱫᱽᱫᱷᱮ ᱨᱮ ᱪᱮᱫ ᱞᱮᱠᱟᱱ ᱡᱚᱢ? ᱯᱷᱟᱥᱴ ᱯᱷᱩᱰ, ᱡᱤᱞ ᱦᱟᱹᱠᱩ, ᱡᱟᱦᱟᱱᱟᱜ ᱜᱮ᱾ ᱚᱠᱟᱴᱟᱜ ᱮᱢ ᱠᱩᱞᱤᱧ ᱠᱟᱱᱟ, ᱥᱮᱠᱷᱚᱨ? ᱥᱚᱱᱫᱤᱯ ᱦᱟᱸᱥᱫᱟ, ᱥᱟᱹᱜᱩᱱ ᱫᱟᱨᱟᱢ᱾ ᱥᱚᱱᱫᱤᱯ, ᱚᱠᱟ ᱠᱷᱚᱱᱮᱢ ᱞᱟᱹᱭᱮᱜᱼᱟ? ᱟᱪᱪᱷᱟ, ᱦᱤᱨᱟᱢᱚᱱᱤ, ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱪᱚᱞᱚ, ᱚᱱᱟ ᱦᱚᱸ ᱱᱟᱯᱟᱭ ᱠᱟᱹᱢᱤ ᱠᱟᱱ ᱜᱮᱭᱟ᱾ ᱱᱤᱛᱚᱜ ᱫᱚ ᱟᱹᱵᱤᱱᱟᱜ, ᱢᱟᱱᱮ, B shift ᱠᱟᱱ ᱛᱟᱹᱵᱤᱱᱟ? ᱢᱟᱱᱮ, 2ᱴᱳ ᱠᱷᱚᱱ ᱪᱟᱹᱞᱩᱜ ᱠᱟᱱ ᱛᱟᱹᱵᱤᱱᱟ, 2ᱴᱳ ᱠᱷᱚᱱ 10ᱴᱟ? DB Santali official, ᱟᱪᱪᱷᱟ, ᱪᱚᱞᱚ, ᱡᱷᱟᱲᱠᱷᱚᱸᱰ ᱠᱷᱚᱱ ᱟᱹᱰᱤ ᱟᱹᱰᱤ ᱥᱟᱨᱦᱟᱣ᱾ ᱦᱮᱸ, ᱱᱟᱯᱟᱭ ᱜᱮᱭᱟ᱾ ᱱᱟᱯᱟᱭ ᱜᱮᱭᱟ ᱥᱟᱸᱜᱟᱛ, ᱱᱟᱯᱟᱭ ᱜᱮᱭᱟ ᱧᱩᱛᱩᱢ ᱫᱚ᱾ ᱥᱚᱱᱫᱤᱯ, ᱟᱪᱪᱷᱟ, ᱡᱷᱟᱲᱠᱷᱚᱸᱰ ᱠᱷᱚᱱ ᱪᱮᱫ ᱮᱢ ᱪᱤᱠᱟᱹᱭ ᱜᱮᱭᱟ? ᱢᱟᱱᱤᱠ ᱦᱮᱢᱵᱨᱚᱢ, ᱥᱟᱹᱜᱩᱱ ᱫᱟᱨᱟᱢ, ᱪᱮᱫ ᱞᱮᱠᱟ ᱢᱮᱱᱟᱜ ᱢᱮᱭᱟ? ᱱᱟᱨᱥᱤᱝ, ᱟᱨ ᱡᱟᱹᱥᱛᱤ ᱫᱚ ᱵᱟᱝ ᱜᱮ, ᱡᱟᱥᱴ MA ᱛᱟᱠ᱾ ᱪᱚᱞᱚ, ᱵᱤ ᱥᱤᱯᱴ ᱨᱮ ᱢᱮᱱᱟᱜ ᱛᱟᱵᱤᱱᱟ, ᱢᱟᱱᱮ ᱵᱤ ᱥᱤᱯᱴ ᱨᱮ ᱪᱟᱹᱞᱩᱜ ᱠᱟᱱ ᱛᱟᱵᱤᱱᱟ᱾ ᱪᱚᱞᱚ᱾ ᱥᱚᱯᱛᱟ ᱨᱮ ᱪᱮᱧᱡᱚᱜ ᱜᱮ ᱛᱟᱵᱤᱱᱟ ᱟᱹᱵᱤᱱᱟᱜ ᱫᱚ ᱠᱟᱹᱢᱤ? ᱥᱚᱢᱟᱡᱽ ᱪᱮᱧᱡᱽ ᱦᱩᱭᱩᱜᱼᱟ, ᱡᱚᱛᱚ ᱥᱚᱢᱟᱡᱽ᱾ ᱮᱠᱡᱚᱱ ᱪᱟᱞᱟᱜ ᱫᱮᱠᱷᱚ, ᱥᱚᱢᱟᱡᱽ ᱪᱮᱧᱡᱽ᱾ ᱪᱮᱫ ᱮᱢ ᱠᱟᱹᱢᱤᱭ ᱜᱮᱭᱟ ᱥᱚᱱᱫᱤᱯ? ᱱᱤᱛᱚᱜ ᱛᱤᱱᱟᱹᱜ ᱵᱟᱡᱟᱜ ᱠᱟᱱᱟ? ᱛᱤᱱᱟᱹᱜ ᱵᱟᱡᱟᱜ ᱠᱟᱱᱟ ᱱᱤᱛᱚᱜ? ᱴᱟᱭᱤᱢ ᱛᱤᱱᱟᱹᱜ ᱵᱟᱡᱟᱜ ᱠᱟᱱᱟ? 8:25, ᱦᱮᱸ? 9ᱴᱟ ᱨᱮ ᱰᱤᱯ ᱯᱷᱨᱤᱡᱽ ᱠᱷᱚᱡ ᱚᱱᱟ ᱫᱟᱜ ᱮᱢ ᱩᱰᱩᱠᱟ, ᱦᱮᱸ? ᱴᱷᱤᱠ ᱜᱮᱭᱟ? 9ᱴᱟ ᱨᱮᱜᱮ ᱠᱤᱱᱛᱩ᱾ 8:25᱾ ᱟᱪᱪᱷᱟ, ᱥᱚᱯᱛᱟ ᱨᱮ᱾ ᱪᱚᱞᱚ, ᱟᱹᱰᱤ ᱱᱟᱯᱟᱭ ᱠᱟᱛᱷᱟ᱾ ᱟᱫᱚ ᱥᱚᱯᱛᱟ ᱯᱚᱨ ᱫᱚ ᱟᱫᱚ, ᱱᱟᱭᱤᱴ ᱦᱩᱭᱩᱜ ᱛᱟᱢᱟ 10ᱴᱟ ᱠᱷᱚᱡ᱾ ᱟᱪᱪᱷᱟ, ᱥᱩᱠᱟᱱᱛᱚ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱫᱚ? ᱥᱟᱨᱵᱮᱥᱣᱚᱨ ᱴᱩᱰᱩ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱫᱤᱥᱴᱚ, ᱛᱮᱦᱮᱧ ᱪᱮᱫ ᱠᱚ ᱮᱢ ᱟᱠᱟᱫ ᱯᱮᱭᱟ ᱴᱤᱯᱷᱤᱱ? ᱪᱮᱫ ᱠᱚ ᱮᱢ ᱟᱠᱟᱫ ᱯᱮᱭᱟ ᱥᱠᱩᱞ ᱨᱮ? খিচুড়ি দিয়েছিল, খিচুড়ি খাইনি, বিস্কুট খেয়েছি। কত নিয়েছি বলো? সাদা। ᱥᱟᱫᱟ? ᱥᱟᱫᱟ ᱵᱤᱥᱠᱩᱴ᱾ ᱟᱨ ᱪᱮᱫᱟᱜ ᱵᱟᱢ ᱡᱚᱢ ᱟᱠᱟᱫ? ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ ᱟᱨ ᱤᱧ ᱦᱚᱸ ᱱᱟᱯᱟᱭ ᱜᱤᱭᱟᱹᱧ᱾ ᱪᱷᱳᱴᱳ ᱛᱤᱠᱤᱱ ᱯᱷᱳᱱ ᱠᱟᱛᱮ ᱠᱩᱞᱤ ᱠᱤᱱ ᱢᱮ ᱡᱮ ᱛᱤᱥᱚᱜ ᱠᱤᱱ ᱦᱤᱡᱩᱜ ᱠᱟᱱᱟ᱾ হ্যাঁ? এই চ্যানেলটির খাবার আমার খুব পছন্দ লাগে। ঠিক হয়েছে, কি করে বানাবো? খুব পছন্দ লাগে। ᱟᱪᱪᱷᱟ, ᱢᱮᱫᱽᱱᱤᱯᱩᱨ ᱠᱷᱚᱱ ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ, ᱥᱩᱠᱟᱱᱛᱚ ᱢᱩᱨᱢᱩ? ᱵᱟᱹᱧ ᱵᱟᱲᱟᱭᱟ ᱱᱟ ᱩᱱᱟᱹᱜ ᱫᱚ᱾ ᱥᱚᱨᱵᱮᱥᱥᱚᱨ ᱴᱩᱰᱩ, ᱫᱮᱠᱷᱚ, ᱡᱷᱚᱛᱚ ᱡᱤᱱᱤᱥ ᱜᱮᱠᱚ ᱵᱷᱟᱭᱨᱟᱞ ᱛᱮᱦᱚᱸ ᱠᱟᱹᱴᱤᱡ ᱠᱚᱥᱴᱚ ᱦᱩᱭᱩᱜ ᱜᱮᱭᱟ ᱥᱮ᱾ ᱟᱨ ᱥᱚᱨᱴ ᱴᱨᱤᱠᱥ ᱦᱚᱸ ᱢᱮᱱᱟᱜᱼᱟ ᱟᱹᱱᱤᱡ ᱵᱷᱟᱭᱨᱟᱞ ᱨᱮᱱᱟᱜ ᱫᱚ, ᱵᱟᱴ ᱥᱚᱢᱚᱭ ᱞᱟᱜᱟᱣ ᱦᱚᱪᱚᱱᱚᱜ, ᱛᱟᱛᱮ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱡᱮᱴᱟ ᱦᱩᱭᱩᱜᱼᱟ ᱡᱟᱛᱮ ᱵᱷᱟᱹᱜᱤ ᱜᱮ ᱦᱩᱭᱩᱜ ᱢᱟ, ᱱᱤᱭᱟᱹᱜᱤᱧ ᱞᱟᱹᱭᱟ᱾ ᱯᱨᱤᱛᱚᱢ ᱵᱞᱚᱜ, ᱥᱟᱹᱜᱩᱱ ᱫᱟᱨᱟᱢ᱾ ᱨᱟᱠᱮᱥ ᱢᱩᱨᱢᱩ, ᱥᱟᱹᱜᱩᱱ ᱫᱟᱨᱟᱢ᱾ ছোট ফোন নাম্বার বলো। Phone number. ᱢᱟᱱᱰᱤ, ᱦᱮᱸ, ᱟᱞᱮ ᱱᱚᱛᱮ ᱯᱨᱳᱜᱨᱟᱢ ᱠᱚ ᱦᱩᱭᱩᱜ ᱜᱮᱭᱟ, ᱱᱚᱜᱼᱚᱭ ᱛᱚ᱾ ᱯᱷᱳᱱ ᱱᱟᱢᱵᱟᱨ ᱵᱚᱞᱚ᱾ ᱦᱮᱸ? Phone number. ᱪᱷᱳᱴᱳᱣᱟᱜ ᱯᱷᱳᱱ ᱱᱟᱢᱵᱟᱨ? ᱦᱮᱸ, ᱱᱚᱣᱟ ᱚᱸᱰᱮ ᱢᱮᱱᱟᱜᱼᱟ ᱟᱹᱱᱤᱡ᱾ ᱛᱤᱱᱟᱹᱜ ᱢᱮᱱᱟᱜᱼᱟ ᱟᱹᱱᱤᱡ? ᱧᱮᱞ ᱢᱮᱥᱮ, PC ᱚᱞ ᱢᱮᱱᱟᱜᱼᱟ ᱟᱹᱱᱤᱡ᱾ PC ᱚᱞ ᱢᱮᱱᱟᱜᱼᱟ ᱟᱹᱱᱤᱡ᱾ ᱦᱟᱱᱮ ᱠᱚᱞ ᱞᱤᱥᱴ, ᱦᱟᱱᱮ ᱠᱚᱞ ᱞᱤᱥᱴ ᱨᱮ ᱪᱟᱞᱟᱜ ᱢᱮ᱾ ᱦᱟᱱᱮ ᱛᱟᱞᱟ ᱦᱟᱜ ᱨᱮ, ᱛᱟᱞᱟ ᱦᱟᱜ ᱨᱮ᱾ ᱦᱳᱭ᱾ ᱚᱸᱰᱮ ᱧᱮᱞ ᱢᱮ, PC ᱚᱠᱟᱨᱮ ᱚᱞ ᱢᱮᱱᱟᱜᱼᱟ ᱟᱹᱱᱤᱡ᱾ ᱦᱮᱸ, ᱪᱚᱞᱚ᱾ ᱟᱪᱪᱷᱟ᱾ ᱥᱠᱨᱚᱞ ᱤᱫᱤᱭ ᱢᱮ᱾ ᱦᱮᱸ ᱛᱚ᱾ ᱚᱱᱟ ᱚᱞ ᱢᱮᱱᱟᱜᱼᱟ ᱟᱹᱱᱤᱡ? ᱦᱮᱸ᱾ ᱥᱠᱨᱚᱞ ᱤᱫᱤᱭ ᱢᱮ᱾ ᱦᱮᱸ, ᱪᱚᱞᱚ᱾ ᱚᱱᱮ ᱧᱮᱞ ᱢᱮ, ᱚᱱᱮ ᱧᱮᱞ ᱢᱮ, PC᱾ ᱦᱮᱸ᱾ PSC, ᱦᱳᱭ, PC, ᱦᱳᱭ᱾ RMI, ᱦᱳᱭ, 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 ᱦᱳᱭ᱾ ᱚᱱᱟ ᱜᱮ᱾ ᱚᱱᱛᱮ᱾ ᱪᱚᱞᱚ, ᱠᱚᱞ ᱨᱮ, ᱦᱮᱸ᱾ ᱞᱟᱣᱩᱰ ᱨᱮ ᱮᱢ ᱢᱮ᱾ ᱪᱮᱫ ᱦᱚᱸ, ᱪᱮᱫ ᱦᱚᱸ ᱵᱟᱢ ᱠᱟᱹᱢᱤ ᱠᱟᱜᱼᱟ᱾ ᱪᱚᱞᱚ, ᱠᱟᱹᱢᱤ ᱢᱟ ᱦᱩᱭᱩᱜ ᱜᱮᱭᱟ ᱥᱮ, ᱥᱮᱠᱷᱟᱨ, ᱪᱮᱫ ᱦᱚᱸ ᱵᱟᱢ᱾ ᱟᱫᱚ ᱟᱯᱮ ᱥᱮᱱ ᱫᱚ ᱫᱟᱜ ᱡᱟᱹᱯᱩᱫᱮᱜᱼᱟᱭ ᱥᱮ ᱵᱟᱝ ᱜᱮ? ᱟᱞᱮ ᱥᱮᱱ ᱯᱨᱳᱜᱨᱟᱢ ᱦᱩᱭᱩᱜ ᱜᱮᱭᱟ ᱢᱟᱱᱰᱤ, ᱱᱚᱛᱮ ᱦᱩᱭᱩᱜ ᱠᱟᱱᱟ, ᱪᱮᱫ ᱠᱚ ᱞᱟᱹᱭᱟ, ᱱᱚᱜᱼᱚᱭ ᱵᱟᱦᱟ ᱯᱚᱨᱚᱵᱽ ᱠᱚᱢᱟ ᱪᱟᱞᱟᱣᱮᱱᱟ, ᱟᱨ ᱡᱟᱦᱟᱸᱭ ᱨᱤᱱ ᱱᱤᱛᱚᱜ ᱠᱟᱨᱟᱢ ᱵᱚᱸᱜᱟ ᱠᱚ ᱢᱮᱱᱟᱜ ᱠᱚᱣᱟ, ᱩᱱᱠᱩ ᱜᱮᱠᱚ ᱠᱟᱨᱟᱢᱚᱜ ᱠᱟᱱᱟ ᱠᱚ᱾ ᱟᱨ ᱱᱚᱜᱼᱚᱭ ᱦᱤᱡᱩᱜ ᱠᱟᱱᱟ ᱱᱟᱜ ᱫᱟᱸᱥᱟᱭ, ᱥᱚᱨᱦᱟᱭ ᱦᱩᱭᱩᱜᱼᱟ ᱱᱤᱛᱚᱜ ᱢᱟ ᱱᱟᱜ᱾ যে ব্যক্তিকে আপনি কল করছেন, তিনি এখন উত্তর দিতে পারছেন না। অনুগ্রহ করে ᱥᱩᱱᱤᱞ ᱢᱟᱱᱰᱤ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱟᱨ ᱮᱠᱡᱟᱢ ᱨᱮᱱᱟᱜ ᱛᱮᱭᱟᱨᱤ ᱠᱚ ᱪᱮᱫ ᱞᱮᱠᱟ ᱪᱟᱹᱞᱩᱜ ᱠᱟᱱᱟ? The person you're calling is not answering. Please try later. ᱵᱟᱹᱧ ᱵᱟᱲᱟᱭᱟ ᱱᱟ ᱚᱱᱟ ᱫᱚ, ᱥᱟᱨᱵᱮᱥᱣᱚᱨ ᱴᱩᱰᱩ᱾ ᱫᱮᱠᱷᱚ, ᱤᱧ ᱫᱩᱧ ᱞᱟᱹᱭᱟ ᱡᱮ, ᱴᱷᱤᱠ ᱜᱮᱭᱟ, ᱡᱟᱦᱟᱸ ᱠᱟᱹᱢᱤ ᱱᱟᱯᱟᱭ ᱛᱤᱧ, ᱪᱮᱫ ᱞᱮᱠᱟ ᱱᱟᱯᱟᱭ ᱛᱤᱧ ᱠᱟᱹᱢᱤᱭᱮᱫᱼᱟ, ᱚᱱᱠᱟ ᱜᱮ ᱡᱮᱱᱚ ᱱᱟᱯᱟᱭ ᱜᱮ ᱠᱤᱪᱷᱩ ᱦᱩᱭᱩᱜ ᱢᱟ, ᱦᱮᱸ ᱥᱮ? ᱛᱚ ᱟᱹᱰᱤ ᱜᱟᱱ ᱠᱤᱪᱷᱩ ᱜᱮ ᱟᱹᱵᱤᱱ ᱦᱚᱭᱛᱳ ᱱᱚᱣᱟ ᱫᱚᱵᱤᱱ ᱞᱟᱹᱭᱮᱫᱼᱟ ᱡᱮ ᱱᱟᱯᱟᱭ ᱠᱟᱱᱟ, ᱠᱤᱱᱛᱩ ᱡᱚᱛᱚ ᱦᱚᱲ ᱫᱚ ᱱᱚᱣᱟ ᱫᱚ ᱵᱟᱠᱚ, ᱱᱮᱜᱮᱴᱤᱵᱷ ᱟᱞᱟ ᱦᱚᱸ ᱦᱚᱲ ᱢᱮᱱᱟᱜ ᱠᱚᱣᱟ, ᱯᱚᱡᱮᱴᱤᱵᱷ ᱟᱞᱟ ᱦᱚᱸ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱫᱤᱥᱚᱢ ᱨᱮ᱾ ᱵᱟᱴ ᱠᱤᱪᱷᱩ ᱦᱚᱲ ᱢᱮᱱᱟᱜ ᱠᱚᱣᱟ ᱡᱮ ᱵᱷᱟᱹᱜᱤᱭᱟᱜ ᱦᱚᱸ ᱠᱷᱟᱨᱟᱯ ᱜᱮᱠᱚ ᱞᱟᱹᱭᱟ, ᱠᱷᱟᱨᱟᱯᱟᱜ ᱦᱚᱸ ᱠᱷᱟᱨᱟᱯ ᱜᱮᱠᱚ ᱞᱟᱹᱭ ᱜᱮᱭᱟ᱾ ᱟᱪᱪᱷᱟ, ᱪᱟᱥ ᱠᱟᱹᱢᱤ, ᱟᱹᱰᱤ ᱟᱹᱰᱤ ᱥᱟᱨᱦᱟᱣ᱾ ᱠᱚᱞ ᱢᱮ ᱚᱱᱟᱨᱮ ᱟᱨᱚ᱾ ᱠᱚᱞ ᱠᱚᱨᱵᱚ? ᱦᱚᱸ, ᱟᱨᱚ ᱠᱚᱞ ᱢᱮ᱾ ᱵᱟᱨ ᱵᱟᱨ ᱠᱚᱞ ᱠᱚᱨᱵᱚ? ᱦᱳᱭ, ᱠᱚᱞᱟᱭ ᱢᱮ᱾ ᱫᱩᱞᱟ ᱢᱟᱱᱰᱤ, ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱫᱼᱟ? ᱟᱵᱤᱱᱟᱥ ᱴᱩᱰᱩ, ᱥᱟᱹᱜᱩᱱ ᱫᱟᱨᱟᱢ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ᱾ ᱠᱚᱞ ᱞᱤᱥᱴ ᱨᱮ ᱪᱟᱞᱟᱜ ᱢᱮ, ᱦᱟᱱᱟ ᱨᱮ᱾ ᱚᱸᱰᱮ ᱫᱚ ᱵᱟᱝ, ᱨᱤᱥᱮᱱᱴᱞᱤ᱾ ᱦᱟᱱᱮ, ᱦᱟᱱᱮ, ᱥᱮᱠᱮᱱᱰ᱾ 1, 2, 3, 4, 4 ᱨᱮ ᱪᱟᱞᱟᱜ ᱢᱮ᱾ ᱦᱟᱸᱰᱮ, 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 ᱦᱟᱸᱰᱮ᱾ ᱦᱟᱸᱰᱮ, ᱦᱟᱸᱰᱮ᱾ এখানে? ᱮᱠᱫᱚᱢ᱾ ᱱᱚᱢᱵᱚᱨ ᱵᱟᱹᱱᱩᱜ᱾ ᱛᱤᱱᱟᱹᱜ? ᱫᱮ, ᱱᱚᱛᱮ ᱯᱷᱳᱱ ᱫᱮ᱾ ᱟᱞᱚᱯᱮ ᱩᱭᱦᱟᱹᱨ ᱵᱟᱲᱟᱧᱟ᱾ ᱦᱳᱭ, ᱚᱱᱟ ᱠᱷᱟᱹᱛᱤᱨ ᱜᱮ ᱵᱟᱝ ᱦᱮᱡ ᱦᱟᱛᱟᱲᱚᱜ ᱠᱟᱱᱟ ᱱᱤᱛᱚᱜ, ᱚᱱᱟ ᱠᱷᱟᱹᱛᱤᱨ ᱜᱮ ᱴᱤᱭᱩᱥᱚᱱ ᱠᱚᱧ ᱵᱚᱱᱫᱚ ᱦᱟᱛᱟᱲ ᱠᱟᱜᱼᱟ᱾ ᱟᱫᱚ ᱚᱲᱟᱜ ᱨᱮ ᱮᱠᱫᱚᱢ, ᱮᱠᱫᱚᱢ, ᱮᱠᱫᱚᱢ ᱥᱟᱨᱵᱮᱥᱣᱚᱨ ᱴᱩᱰᱩ᱾ ᱫᱟᱸᱥᱟᱭ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱡᱟᱦᱟᱸ ᱠᱚ ᱞᱟᱹᱭᱮᱜᱼᱟ ᱡᱮ ᱫᱩᱨᱜᱟᱹ ᱯᱩᱡᱟᱹ, ᱮᱠᱪᱩᱭᱮᱞᱤ ᱚᱥᱴᱚᱢᱤ ᱦᱤᱞᱳᱜ ᱠᱷᱚᱱ ᱠᱚ ᱱᱚᱣᱟ ᱫᱟᱸᱥᱟᱭ ᱫᱚᱠᱚ ᱮᱱᱮᱡᱟ ᱱᱟᱜ, ᱱᱤᱭᱟᱹ ᱴᱩᱠᱩᱧ ᱵᱟᱰᱟᱭᱟ᱾ ᱢᱟᱱᱰᱤ, ᱫᱟᱸᱥᱟᱭ᱾ CS ᱵᱟᱹᱵᱩ, ᱥᱟᱹᱜᱩᱱ ᱫᱟᱨᱟᱢ᱾ ᱟᱪᱪᱷᱟ, ᱪᱮᱥᱴᱟ ᱨᱮᱜᱮ ᱵᱚᱱ ᱛᱟᱦᱮᱱᱟ ᱡᱟᱛᱮ ᱱᱟᱯᱟᱭ ᱠᱤᱪᱷᱩ ᱜᱮ ᱦᱩᱭᱩᱜ ᱢᱟ᱾ যে ব্যক্তিকে আপনি কল করছেন, তিনি ᱫᱷᱟᱱᱮᱥᱣᱚᱨ ᱠᱤᱥᱠᱩ, ᱥᱟᱹᱜᱩᱱ ᱫᱟᱨᱟᱢ᱾ CS ᱵᱟᱹᱵᱩ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ছোটকে এসএমএস পাঠিয়ে দিই, তাহলে দেখবে। ছোটকে এসএমএস পাঠিয়ে দেবো। ᱦᱮᱸ? ছোটকে এসএমএস পাঠিয়ে দিচ্ছি। ᱵᱟᱝᱟ, ᱵᱟᱝ ᱵᱷᱮᱡᱟ ᱦᱩᱭᱩᱜ ᱛᱟᱢᱟ᱾ ও, তাহলে কি হয়েছে? দেখবি? ᱥᱩᱠᱟᱱᱛᱚ, ᱵᱟᱝᱟ, ᱤᱧ ᱫᱚ ᱪᱮᱫ ᱦᱚᱸ ᱜᱮ ᱵᱟᱹᱧ ᱠᱟᱹᱢᱤ ᱜᱮᱭᱟ, ᱟᱯᱟᱛᱚᱛᱚ ᱵᱮᱠᱟᱨ ᱜᱮᱭᱟᱹᱧ ᱱᱤᱛᱚᱜ ᱫᱚ᱾ ᱠᱟᱹᱱᱩ ᱵᱮᱴᱟ, ᱥᱟᱹᱜᱩᱱ ᱫᱟᱨᱟᱢ᱾ ᱟᱨ ᱥᱚᱨᱵᱮᱥᱣᱚᱨ ᱴᱩᱰᱩ, ᱵᱟᱝ, ᱟᱞᱮ ᱱᱚᱛᱮ ᱫᱚ ᱦᱩᱭᱩᱜ ᱜᱮᱭᱟ, ᱡᱟᱦᱟᱸᱭ ᱨᱤᱱ ᱠᱟᱨᱟᱢ ᱵᱚᱸᱜᱟ ᱠᱚ ᱢᱮᱱᱟᱜ ᱠᱚᱣᱟ, ᱩᱱᱠᱩ ᱜᱮᱠᱚ ᱠᱟᱨᱟᱢᱚᱜᱼᱟ ᱠᱚ᱾ ᱟᱞᱮ ᱫᱚ ᱵᱟᱞᱮ ᱠᱟᱨᱟᱢᱚᱜ ᱜᱮᱭᱟ, ᱟᱞᱮ ᱱᱚᱛᱮ ᱫᱚ ᱠᱷᱩᱵ ᱠᱚᱢ ᱟᱨᱠᱤ᱾ ᱢᱤᱫᱴᱟᱝ ᱡᱟᱭᱜᱟ ᱨᱮᱫᱚ ᱦᱩᱭᱩᱜ ᱜᱮᱭᱟ, ᱢᱤᱫᱴᱟᱝ ᱡᱟᱭᱜᱟ ᱨᱮᱫᱚ᱾ ᱟᱨ CS ᱵᱟᱹᱵᱩ, ᱱᱚᱛᱮ ᱫᱚ ᱫᱟᱜ ᱫᱚᱭ ᱪᱮᱫ ᱞᱮᱠᱟᱧ ᱞᱟᱹᱭᱟ, ᱛᱮᱦᱮᱧ ᱡᱮᱢᱚᱱ ᱴᱟᱴᱠᱟ ᱜᱮ, ᱦᱚᱞᱟ ᱦᱚᱸ ᱡᱮᱢᱚᱱ ᱴᱟᱴᱠᱟ ᱜᱮ, ᱦᱚᱴᱟᱛ ᱜᱮ ᱴᱟᱴᱠᱟ ᱜᱮ ᱫᱟᱜᱮᱜᱼᱟᱭ, ᱥᱤᱛᱩᱝ ᱢᱮᱥᱟ ᱫᱟᱜ᱾ ᱟᱨᱚ ᱪᱟᱵᱟ᱾ ᱚᱱᱠᱟ ᱜᱮ᱾ ᱦᱮᱸ? ᱢᱟᱱᱰᱤ, ᱟᱞᱮ ᱱᱚᱛᱮ ᱫᱚ ᱯᱩᱨᱟᱹ ᱮᱠᱫᱚᱢ ᱡᱚᱢ ᱡᱚᱢᱟᱴ ᱦᱩᱭᱩᱜ ᱜᱮᱭᱟ ᱟᱞᱮ ᱱᱚᱛᱮ ᱫᱚ ᱫᱩᱨᱜᱟᱹ ᱯᱩᱡᱟᱹ ᱫᱚ᱾ ᱡᱚᱢ ᱡᱚᱢᱟᱴ ᱮᱠᱫᱚᱢ᱾ দুর্গা পূজা এখন পালিয়ে আসছে, দুর্গা পূজা, কালী পূজা, আমি আসছি। ᱟᱨ ᱡᱟᱹᱥᱛᱤ ᱫᱤᱱ ᱛᱚ ᱵᱟᱝ ᱜᱮ, ᱵᱚᱞᱛᱮ ᱜᱮᱞᱮ ᱢᱤᱫ ᱢᱟᱥ ᱜᱮ ᱵᱟᱹᱠᱤ᱾ ᱪᱮᱫ? ᱫᱚᱢᱮ ᱜᱮ, ᱟᱹᱰᱤ ᱨᱚᱢ ᱨᱚᱢ ᱜᱮ ᱦᱩᱭᱩᱜᱼᱟ ᱟᱞᱮ ᱱᱚᱛᱮ ᱫᱚ, ᱢᱟᱱᱮ ᱥᱮᱛᱟᱜ ᱪᱮᱫ, ᱛᱤᱠᱤᱱ ᱪᱮᱫ, ᱟᱹᱭᱩᱵ ᱪᱮᱫ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜᱼᱟ ᱡᱮ ᱪᱮᱫ ᱠᱟᱱᱟ᱾ ᱥᱚᱠᱟᱞ ᱛᱷᱮᱠᱮ ᱞᱟᱥᱴ ᱯᱚᱨᱡᱚᱱᱛᱚ᱾ ᱥᱚᱠᱟᱞ ᱛᱷᱮᱠᱮ ᱫᱚ ᱵᱟᱝ, ᱡᱮ ᱥᱟᱨᱟᱠᱷᱚᱱ ᱮᱵᱮᱞᱮᱵᱮᱞ ᱦᱚᱲ ᱜᱮ ᱛᱟᱦᱮᱱᱟᱠᱚ ᱱᱚᱛᱮ᱾ ᱟᱨ ᱡᱷᱚᱛᱚ ᱠᱚᱜᱮ, ᱡᱷᱚᱛᱚ ᱥᱴᱮᱥᱚᱱ ᱢᱟ ᱯᱩᱨᱟᱹ ᱵᱷᱤᱲ ᱛᱟᱦᱮᱱᱟ᱾ ᱟᱨ ᱨᱟᱥᱛᱟ ᱮᱛᱚ ᱜᱮᱧᱡᱟᱢ ᱛᱟᱦᱮᱱᱟ ᱡᱮ ᱪᱟᱞᱟᱜ ᱦᱚᱸ ᱵᱟᱝ ᱜᱟᱱᱚᱜᱼᱟ ᱱᱤᱝᱠᱟᱱᱟᱜ᱾ ᱢᱮᱠᱥᱤᱢᱟᱢ ᱦᱚᱲ ᱠᱤᱪᱷᱩ ᱢᱮᱱᱟᱜ ᱠᱚᱣᱟ ᱡᱮ ᱟᱹᱭᱩᱵ ᱵᱮᱲᱟ ᱠᱚᱠᱚ ᱪᱟᱞᱟᱜ ᱜᱮᱭᱟ ᱠᱚ, ᱟᱹᱭᱩᱵ ᱵᱮᱲᱟ ᱢᱟ ᱟᱨᱚ ᱯᱩᱨᱟᱹ ᱡᱟᱹᱥᱛᱤ ᱟᱨᱚ ᱠᱚ ᱩᱰᱩᱠᱚᱜ ᱟᱠᱚ᱾ তোমার এসএমএস কোথায় গো? ᱧᱮᱞ ᱢᱮ ᱮᱥᱮᱢᱮᱥ ᱵᱚᱠᱥ ᱚᱠᱟᱨᱮ ᱢᱮᱱᱟᱜ ᱠᱟᱱᱟ᱾ ᱟᱯᱮ ᱚᱱᱛᱮ ᱫᱚ ᱵᱟᱝ? ᱪᱚᱞᱚ, ᱟᱹᱰᱤ ᱱᱟᱯᱟᱭ᱾ ᱛᱟᱦᱞᱮ ᱱᱚᱜᱼᱚᱭ ᱛᱚᱨᱟ ᱱᱟᱜ, ᱪᱮᱫ ᱠᱚ ᱞᱟᱹᱭᱟ, ᱱᱚᱜᱼᱚᱭ 17 ᱛᱟᱹᱨᱤᱠᱷ, ᱟᱸᱡᱚᱢᱮᱜ ᱟᱹᱧ ᱤᱱ ᱦᱤᱞᱳᱜ ᱱᱟᱜ ᱪᱮᱫ ᱮᱸᱫᱮ ᱥᱮ ᱪᱮᱫ ᱱᱤᱭᱟᱹ ᱯᱨᱳᱜᱨᱟᱢ ᱠᱚᱦᱚᱸ ᱦᱩᱭᱩᱜ ᱠᱟᱱᱟ ᱢᱤᱫᱴᱟᱝ ᱡᱟᱭᱜᱟ ᱨᱮ, ᱡᱮᱴᱟ ᱦᱩᱭᱩᱜ ᱠᱟᱱᱟ ᱟᱞᱮ ᱱᱚᱛᱮ ᱠᱷᱚᱡ ᱱᱟᱜ, ᱚᱱᱟ ᱫᱚ ᱛᱤᱱᱟᱹᱜ, 3 ᱠᱤᱞᱳᱢᱤᱴᱟᱨ ᱥᱮ 4 ᱠᱤᱞᱳᱢᱤᱴᱟᱨ ᱦᱩᱭᱩᱜᱼᱟ, ᱤᱱᱠᱟᱹ ᱜᱮ ᱱᱟᱜ ᱦᱚᱭᱛᱳ᱾ ᱚᱱᱟ, ᱢᱟᱱᱮ ᱪᱮᱫ ᱤᱧ ᱞᱟᱹᱭᱟ, ᱢᱚᱫᱚᱱᱯᱩᱨ, ᱦᱳᱭ, ᱢᱚᱫᱚᱱᱯᱩᱨ ᱯᱮ ᱟᱸᱡᱚᱢ ᱟᱠᱟᱫᱼᱟ ᱥᱮ ᱵᱟᱝᱟ ᱵᱟᱹᱧ ᱵᱟᱲᱟᱭᱟ ᱱᱟᱜ᱾ ᱡᱟᱭᱦᱳᱠ, ᱟᱫᱚ ᱢᱚᱫᱚᱱᱯᱩᱨ ᱥᱮᱱ ᱨᱮᱦᱚᱸᱧ ᱟᱸᱡᱚᱢ ᱟᱠᱟᱫᱼᱟ ᱥᱮ ᱱᱚᱣᱟ ᱮᱸᱫᱮ ᱥᱮ ᱪᱮᱫ ᱱᱤᱭᱟᱹ ᱦᱩᱭᱩᱜ ᱜᱮᱭᱟ, ᱱᱚᱣᱟ ᱦᱚᱸ ᱚᱛᱮ ᱵᱤᱥᱥᱚᱠᱚᱨᱢᱟ ᱯᱩᱡᱟᱹ ᱨᱮ᱾ ᱛᱚ ᱟᱯᱮ ᱚᱱᱛᱮ ᱦᱚᱸ ᱦᱩᱭᱩᱜ ᱜᱮᱭᱟ ᱱᱚᱣᱟ ᱮᱸᱫᱮ ᱠᱚᱫᱚ? ᱟᱞᱮ ᱱᱚᱛᱮ ᱫᱚ ᱵᱟᱝ ᱦᱩᱭᱩᱜ ᱜᱮᱭᱟ, ᱛᱚᱵᱮ ᱢᱚᱫᱚᱱᱯᱩᱨ ᱨᱤᱧ ᱟᱸᱡᱚᱢ ᱟᱠᱟᱫᱼᱟ ᱱᱚᱣᱟ ᱫᱚ᱾ এটা তো, এটা। এই তো। ᱦᱮᱸ, ᱥᱮᱠᱷᱟᱨ, ᱟᱞᱮ ᱫᱚᱞᱮ ᱨᱚᱦᱚᱭ ᱟᱠᱟᱫᱼᱟ᱾ ᱟᱯᱮ ᱯᱮ ᱨᱚᱦᱚᱭ ᱟᱠᱟᱫᱼᱟ? এটা তো। ᱥᱤ ᱮᱥ ᱵᱟᱹᱵᱩ, ᱯᱞᱟᱱᱤᱝ ᱢᱟ ᱟᱹᱰᱤ ᱜᱟᱱ ᱠᱤᱪᱷᱩ ᱜᱮ ᱢᱮᱱᱟᱜ ᱟᱹᱱᱤᱡ, ᱵᱟᱴ ᱞᱟᱹᱭᱟ ᱠᱚ ᱛᱤᱱᱟᱹᱜ ᱢᱟᱲᱟᱝ ᱠᱷᱚᱱᱮᱢ ᱨᱟᱹᱥᱠᱟᱹᱜᱼᱟ, ᱯᱚᱨᱮᱛᱮ ᱡᱚᱠᱷᱚᱱ ᱥᱮᱴᱮᱨᱚᱜᱼᱟ ᱥᱮ, ᱚᱱᱟ ᱡᱮ ᱢᱟᱱᱮ ᱥᱚᱯᱷᱚᱞᱚᱛᱟ ᱵᱟᱝ ᱦᱩᱭᱩᱜ ᱜᱮᱭᱟ᱾ ᱦᱚᱸ᱾ এসএমএস দিয়ে কথা বলা কোথায় তুমি? এসএমএস। ᱪᱚᱞᱚ, ᱟᱞᱮ ᱱᱚᱛᱮ ᱫᱚ, ᱟᱞᱮᱭᱟᱜ ᱱᱚᱣᱟ ᱞᱳᱠᱟᱞᱤᱴᱤ ᱨᱮᱫᱚ ᱵᱟᱝ ᱦᱩᱭᱩᱜ ᱜᱮᱭᱟ, ᱠᱤᱱᱛᱩ ᱚᱱᱟᱧ ᱟᱸᱡᱚᱢ ᱟᱠᱟᱫᱼᱟ ᱡᱮ ᱦᱩᱭᱩᱜᱼᱟ ᱚᱱᱛᱮ ᱨᱮ᱾ এসএমএস কোথায়? আচ্ছা। ᱥᱚᱧᱡᱚᱭ ᱢᱟᱱᱰᱤ, ᱥᱟᱹᱜᱩᱱ ᱫᱟᱨᱟᱢ᱾ ᱚ, ᱪᱚᱞᱚ᱾ ᱨᱚᱦᱚᱭ ᱟᱠᱟᱫ ᱯᱮ ᱵᱟᱝ? এসএমএস দিয়ে কথা বলা যায় না? ᱩᱱᱤ ᱵᱤᱡᱤ ᱨᱮ ᱢᱮᱱᱟᱭᱟ, ᱟᱢ ᱥᱟᱞᱟᱜ ᱨᱚᱯᱚᱲᱟᱭ? ᱛᱟᱦᱞᱮ? আমি তার কাছে পাঠাবো কথা, বললেও ছোট করে আসছে, ওইটাই শুনবে। শুনে তারপর আর ᱵᱟᱝᱟ, ᱚᱱᱟ ᱫᱚ ᱵᱟᱝ ᱜᱟᱱᱚᱜᱼᱟ, ᱚᱱᱟ ᱨᱮᱫᱚ᱾ এটার মধ্যে যাবে না? এটা লিখে দিতে পারবো? লেখার মধ্যে কোথায় গেল তোমার? ᱞᱤᱠᱟ ᱢᱚᱫᱮ ᱢᱟᱭᱟᱱᱟ᱾ ᱞᱮᱠᱟ ᱠᱮᱫᱟ ᱞᱮᱠᱟ ᱢᱚᱫᱮ ᱞᱮᱠᱟ᱾ ᱯᱨᱳᱜᱨᱟᱢ ᱫᱚ ᱟᱞᱮ ᱱᱚᱛᱮ ᱫᱚ ᱵᱟᱝ ᱦᱩᱭᱩᱜ ᱜᱮᱭᱟ, ᱯᱨᱳᱜᱨᱟᱢ ᱫᱚ᱾ ᱟᱞᱮ ᱱᱚᱛᱮ ᱯᱨᱳᱜᱨᱟᱢ ᱫᱚ ᱵᱟᱝ ᱦᱩᱭᱩᱜ ᱜᱮᱭᱟ, ᱡᱟᱦᱟᱸ ᱯᱨᱳᱜᱨᱟᱢ ᱞᱟᱹᱭᱮᱜᱼᱟ ᱱᱟᱜ᱾ ᱱᱚᱰᱮ ᱚᱠᱚᱭᱮᱢ ᱵᱷᱮᱡᱟᱣᱟᱭᱟ? ᱱᱩᱭ ᱛᱟᱨᱟ᱾ ᱪᱷᱳᱴᱳ ᱚᱠᱟᱭ ᱢᱮ, ᱠᱩᱥᱤ ᱚᱠᱟᱭ ᱢᱮ, ᱱᱩᱭ ᱛᱟᱨᱟ᱾ ᱱᱚᱰᱮ ᱦᱮᱡ ᱮᱱ ᱛᱟᱭᱟ, ᱱᱚᱜᱼᱚᱭ ᱱᱚᱰᱮ ᱚᱞᱟᱭ ᱢᱮ, ᱱᱚᱰᱮ ᱚᱞᱟᱭ ᱢᱮ᱾ ᱧᱩᱛᱩᱢ ᱞᱤᱠᱷᱟᱹ᱾ ᱪᱮᱴᱟᱜ ᱛᱷᱚᱱ ᱢᱮᱭᱟ ᱞᱟᱝ ᱱᱟᱜ, ᱫᱷᱩᱨᱜᱤᱧ ᱵᱮᱸᱜᱮᱫ ᱦᱚᱪᱚ ᱢᱮᱭᱟ ᱱᱟᱜ᱾ ᱚᱞ ᱢᱮ ᱞᱚᱜᱚᱱ᱾ ᱚᱞ ᱵᱟᱱᱟᱢ᱾ ᱱᱚᱣᱟ ᱜᱮ ᱚᱞ ᱢᱮ᱾ ᱠᱳᱱᱴᱟ? ᱮᱭᱴᱟ? ᱚᱱᱟ ᱫᱚ ᱵᱟᱝ ᱚᱞ ᱦᱩᱭᱩᱜ ᱛᱟᱢᱟ᱾ ᱛᱟᱦᱞᱮ? ᱱᱚᱰᱮ ᱚᱞ ᱢᱮ, ᱠᱚᱞ ᱢᱤ᱾ ᱱᱚᱰᱮ᱾ ᱚᱞ ᱢᱮ᱾ ᱦᱩᱭ ᱞᱮᱱ ᱜᱮ᱾ ᱦᱳᱭ, ᱦᱳᱭ, ᱯᱩᱭᱞᱩ ᱢᱟ ᱠᱟᱨᱟᱢ ᱜᱮ ᱱᱟᱜ ᱦᱩᱭᱩᱜᱼᱟ᱾ ᱟᱨ ᱟᱫᱷᱟᱱ ᱦᱚᱲ ᱫᱚ, ᱟᱫᱷᱟᱱ ᱥᱟᱱᱛᱟᱲ ᱢᱮᱱᱟᱜ ᱠᱚᱣᱟ, ᱡᱮᱴᱟ ᱦᱩᱭᱩᱜ ᱠᱟᱱᱟ ᱱᱟᱜ, ᱱᱚᱣᱟ ᱟᱵᱚ ᱥᱮᱯᱴᱮᱢᱵᱚᱨ ᱡᱟᱦᱟᱸ ᱠᱚ ᱞᱟᱹᱭᱮᱫ ᱫᱚ, ᱥᱮᱯᱴᱮᱢᱵᱚᱨᱤᱧ ᱞᱟᱹᱭᱮᱜᱼᱟ, ᱟᱨ ᱢᱟᱱᱮ ᱰᱤᱥᱮᱢᱵᱚᱨ ᱱᱤᱝᱠᱟᱹ ᱠᱚᱦᱚᱸ ᱟᱫᱷᱟᱱ ᱢᱮᱱᱟᱜ ᱠᱚᱣᱟ ᱡᱮ ᱠᱚ ᱠᱟᱨᱟᱢᱚᱜ ᱜᱮᱭᱟ ᱠᱚ᱾ ᱦᱳᱭ, ᱠᱟᱨᱟᱢ ᱦᱩᱭᱩᱜᱼᱟ, ᱛᱟᱨᱯᱚᱨ ᱱᱟᱜ, ᱦᱳᱭ᱾ ᱵᱟᱡᱟᱨ ᱫᱤᱥᱚᱢ ᱧᱮᱞ ᱦᱩᱭ ᱞᱮᱱ ᱜᱮ, ᱥᱚᱢᱚᱭ ᱠᱟᱹᱴᱤᱡ ᱵᱟᱝ ᱧᱟᱢᱚᱜ ᱠᱟᱱᱟ ᱱᱤᱛᱚᱜ᱾ ᱳᱠᱮ, ᱳᱠᱮ, ᱥᱟᱨ, ᱚᱵᱚᱥᱥᱳᱭ, ᱚᱵᱚᱥᱥᱳᱭ, ᱚᱵᱚᱥᱥᱳᱭ᱾ ᱟᱹᱵᱤᱱ ᱦᱚᱸᱵᱤᱱ ᱮᱢᱮᱜᱼᱟ ᱛᱚ ᱱᱤᱭᱟᱹ ᱫᱷᱟᱣ? ᱟᱪᱪᱷᱟ, ᱥᱟᱨᱵᱷᱤᱥᱟ ᱴᱩᱰᱩ, ᱚᱠᱟᱨᱤᱧ ᱠᱟᱱᱟᱢ? ᱠᱟᱹᱴᱤᱡ ᱞᱟᱹᱭᱮᱜᱼᱟᱭ ᱥᱮᱠᱷᱚᱨ᱾ ᱡᱚᱛᱚ ᱦᱚᱲ ᱜᱮ, ᱦᱮᱸ, ᱥᱟᱨᱵᱷᱤᱥᱟ ᱴᱩᱰᱩ ᱠᱩᱞᱤᱭᱮᱫ ᱵᱮᱱᱟᱭ ᱠᱟᱹᱴᱤᱡ ᱚᱠᱟ ᱠᱷᱚᱱ ᱵᱤᱱ ᱞᱟᱹᱭᱮᱜᱼᱟ, ᱞᱟᱹᱭ ᱛᱟᱵᱚ ᱵᱤᱱ᱾ ᱥᱮᱠᱷᱚᱨ ᱢᱟᱱᱰᱤ ᱞᱟᱹᱭᱮᱜᱼᱟᱭ᱾ ᱮ ᱫᱩᱥᱴᱩ, ᱯᱷᱳᱱ ᱟᱹᱜᱩᱭ ᱢᱮ ᱞᱚᱜᱚᱱ᱾ ᱟᱞᱚᱢ ᱰᱤᱞᱤᱴᱟ ᱪᱮᱫ ᱦᱚᱸ, ᱵᱟᱠᱷᱟᱱ ᱫᱚ ᱱᱟᱜ᱾ ᱟᱱᱮ ᱛᱟᱨᱟ ᱥᱮᱠᱷᱚᱨ ᱢᱟᱱᱰᱤ, ᱚᱠᱟ ᱠᱷᱚᱱᱮ ᱞᱟᱹᱭ ᱠᱮᱜᱼᱟᱭ, ᱞᱟᱹᱭᱮᱜᱼᱟᱭ, ᱦᱮᱸ ᱥᱮ? ᱥᱮᱠᱷᱚᱨ ᱢᱩᱨᱢᱩ᱾ ᱥᱮᱠᱷᱚᱨ, ᱚᱠᱟ ᱠᱷᱚᱱᱮᱢ ᱞᱟᱹᱭᱮᱜᱼᱟ ᱟᱢ ᱫᱚ? ᱥᱚᱧᱡᱚᱭ ᱠᱩᱢᱟᱨ ᱥᱚᱨᱮᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱳᱭᱮᱥᱴ ᱵᱮᱝᱜᱚᱞ᱾ ᱟᱹᱰᱤ ᱟᱹᱰᱤ ᱥᱟᱨᱦᱟᱣ, ᱥᱚᱧᱡᱚᱭ ᱠᱩᱢᱟᱨ ᱥᱚᱨᱮᱱ᱾ ᱪᱮᱫ ᱠᱚᱢ ᱪᱤᱠᱟᱹᱭ ᱜᱮᱭᱟ, ᱥᱮᱠᱷᱚᱨ? ᱡᱷᱟᱲᱜᱨᱟᱢ ᱠᱷᱚᱱᱮᱢ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱪᱮᱫ ᱵᱤᱱ ᱪᱤᱠᱟᱹᱭ ᱜᱮᱭᱟ, ᱥᱮᱠᱷᱚᱨ? ᱪᱚᱞᱚ, ᱥᱮᱠᱷᱚᱨ ᱴᱩᱰᱩ᱾ ᱥᱮᱠᱷᱚᱨ ᱢᱟᱱᱰᱤ, ᱥᱚᱨᱤ, ᱥᱮᱠᱷᱚᱨ ᱢᱟᱱᱰᱤ, ᱟᱢ ᱠᱩᱞᱤᱧ ᱠᱟᱱ ᱛᱟᱦᱮᱸᱫ ᱥᱮ ᱡᱮ ᱚᱠᱟ ᱠᱷᱚᱱᱮ ᱞᱟᱹᱭᱮᱜᱼᱟᱭ ᱥᱚᱨᱵᱮᱥᱣᱚᱨ ᱴᱩᱰᱩ, ᱚᱱᱮ ᱯᱩᱨᱩᱞᱤᱭᱟᱹ ᱠᱷᱚᱱᱮ ᱞᱟᱹᱭᱮᱜᱼᱟᱭ᱾ I love Santali, ᱥᱟᱹᱜᱩᱱ ᱫᱟᱨᱟᱢ᱾ ᱟᱨ ᱫᱮᱠᱷᱳ, ᱵᱟᱡᱟᱨ ᱫᱤᱥᱚᱢ, ᱚᱱᱟ ᱫᱚ ᱱᱟᱜ ᱵᱟᱹᱧ ᱞᱟᱹᱭ ᱫᱟᱲᱮᱭᱟᱜᱼᱟ᱾ ᱡᱷᱚᱛᱚ ᱦᱚᱲᱟᱜ ᱢᱤᱫᱴᱟᱝ ᱯᱟᱨᱥᱚᱱᱟᱞ ᱠᱤᱪᱷᱩ ᱢᱮᱴᱟᱨ ᱛᱟᱦᱮᱱᱟ, ᱦᱚᱭᱛᱳ ᱚᱱᱟ ᱠᱷᱟᱹᱛᱤᱨ ᱜᱮ᱾ ᱛᱚ ᱚᱱᱟ ᱡᱟᱭᱜᱟ ᱨᱮ ᱥᱮ ᱚᱱᱟ ᱤᱭᱟᱹ, ᱢᱟᱱᱮ ᱚᱱᱟ ᱯᱚᱡᱤᱥᱚᱱ ᱨᱮ ᱵᱟᱹᱧ ᱪᱟᱞᱟᱣ ᱠᱟᱱᱟ ᱥᱮ ᱵᱟᱝ ᱦᱮᱡ ᱟᱠᱟᱱ ᱛᱤᱧᱟ ᱚᱱᱟ ᱴᱟᱭᱤᱢ, ᱛᱚ ᱚᱱᱟ ᱫᱚ ᱵᱟᱹᱧ ᱞᱟᱹᱭ ᱫᱟᱲᱮᱭᱟᱜ ᱢᱟ᱾ ᱡᱟᱦᱟᱱᱟᱜ ᱜᱮ, ᱡᱟᱦᱟᱱᱟᱜ ᱦᱚᱭᱛᱳ ᱛᱟᱦᱮᱱ ᱜᱮᱭᱟ ᱯᱨᱚᱵᱞᱮᱢ, ᱚᱱᱟ ᱠᱷᱟᱹᱛᱤᱨ ᱜᱮ ᱦᱚᱭᱛᱳ᱾ ᱪᱚᱞᱚ, ᱥᱮᱠᱷᱚᱨ ᱢᱩᱨᱢᱩ, ᱟᱹᱰᱤ ᱟᱹᱰᱤ ᱥᱟᱨᱦᱟᱣ, ᱤᱧᱡᱤᱱᱤᱭᱟᱨᱤᱝ ᱠᱟᱱᱟᱢ᱾ ᱛᱤᱱᱟᱹᱜ ᱤᱭᱟᱨ ᱦᱩᱭᱩᱜ ᱠᱟᱱᱟ? ᱠᱟᱨᱟᱢ ᱫᱚ ᱱᱚᱣᱟ, ᱪᱮᱫ ᱠᱚ ᱞᱟᱹᱭᱟ, ᱱᱚᱣᱟ ᱥᱮᱯᱴᱮᱢᱵᱚᱨ ᱨᱮᱜᱮ ᱦᱩᱭᱩᱜᱼᱟ᱾ ᱡᱮᱢᱚᱱ ᱦᱩᱭᱩᱜ ᱠᱟᱱᱟ, ᱢᱤᱫ-ᱢᱤᱫᱴᱟᱝ ᱡᱟᱭᱜᱟ ᱨᱮᱠᱚ ᱱᱚᱜᱼᱚᱭ 7-8 ᱠᱚ ᱠᱟᱨᱟᱢᱚᱜ ᱠᱟᱱᱟ ᱠᱚ, ᱛᱟᱨᱯᱚᱨ ᱦᱩᱭᱩᱜ ᱠᱟᱱᱟ ᱢᱟᱱᱮ 18 ᱱᱤᱝᱠᱟᱹ ᱠᱚ ᱠᱟᱨᱟᱢᱚᱜ ᱠᱟᱱᱟ ᱠᱚ ᱟᱹᱰᱤᱜᱟᱱ ᱡᱟᱭᱜᱟ ᱨᱮᱜᱮ᱾ ᱟᱸᱡᱚᱢ ᱠᱮᱫ ᱠᱚᱣᱟᱹᱧ ᱛᱚ, ᱞᱟᱹᱭᱮᱫᱼᱟ ᱠᱚ ᱡᱮ ᱚᱸᱰᱮ ᱠᱟᱨᱟᱢ ᱦᱩᱭᱩᱜ ᱠᱟᱱᱟ᱾ ᱛᱚ ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱴᱷᱟᱹᱠᱩᱨ ᱫᱟ ᱫᱚ ᱟᱞᱚᱢ ᱤᱭᱟᱹᱭᱟ, ᱚᱱᱟ ᱫᱚ ᱟᱞᱚᱢ ᱤᱭᱟᱹᱭᱟ᱾ ᱦᱟᱱᱟ, ᱦᱟᱱᱟ ᱤᱧᱟᱹᱜ ᱤᱭᱟᱹ, ᱤᱧᱟᱹᱜ ᱤᱭᱟᱹ, ᱚᱱᱟ ᱫᱚ ᱵᱟᱝᱟ, ᱟᱨ ᱢᱤᱫᱴᱟᱝ ᱢᱮᱱᱟᱜ ᱫᱚ ᱠᱳᱰ᱾ ᱦᱳᱭ, ᱦᱳᱭ, ᱦᱳᱭ᱾ ᱳᱠᱮ ᱥᱚᱨᱵᱮᱥᱣᱚᱨ, ᱠᱟᱹᱢᱤ ᱵᱤᱱ ᱟᱹᱵᱤᱱ᱾ ᱥᱚᱧᱡᱚᱭ ᱠᱩᱢᱟᱨ ᱥᱚᱨᱮᱱ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱪᱚᱞᱚ, 2 ᱤᱭᱟᱨ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ, ᱥᱮᱠᱷᱚᱨ ᱢᱩᱨᱢᱩ? ᱪᱤᱠᱟᱹᱭᱮᱱᱟ ᱟᱢᱟᱜ ᱞᱟᱭᱤᱯᱷ ᱨᱮ? ᱟᱫᱚ ᱪᱮᱫ ᱦᱩᱭᱩᱜ ᱠᱟᱱᱟ? ᱚᱱᱠᱟ ᱜᱮ ᱠᱳᱱᱳ ᱦᱩᱭᱩᱜ ᱠᱟᱱᱟ ᱥᱮ ᱪᱮᱫ? ᱵᱟᱡᱟᱨ ᱫᱤᱥᱚᱢ? ᱢᱚᱱᱳᱡᱽ ᱦᱮᱢᱵᱨᱚᱢ, ᱥᱟᱹᱜᱩᱱ ᱫᱟᱨᱟᱢ᱾ ᱟᱢ ᱫᱚ ᱵᱷᱩᱠᱠᱟᱲ᱾ ᱨᱟᱡᱤᱵ, ᱥᱟᱹᱜᱩᱱ ᱫᱟᱨᱟᱢ᱾ ᱪᱚᱞᱚ᱾ ᱡᱟᱦᱟᱸᱭ ᱡᱮ, ᱦᱮᱸ᱾ ᱪᱟᱹᱞᱩᱜ ᱠᱟᱱᱟ ᱵᱟᱝ? ᱚᱱᱟ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ, ᱵᱟᱡᱟᱨ ᱫᱤᱥᱚᱢ ᱪᱮᱫ ᱞᱮᱠᱟᱱᱟᱜ ᱯᱨᱚᱵᱞᱮᱢ ᱛᱟᱢ ᱱᱟᱜ᱾ ᱢᱟᱛᱩ ᱢᱩᱨᱢᱩ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱞᱟᱹᱭ ᱢᱮ ᱵᱟᱡᱟᱨ ᱫᱤᱥᱚᱢ, ᱞᱟᱹᱭ ᱢᱮ, ᱞᱟᱹᱭ ᱢᱮ᱾ ᱮᱭ, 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 ᱚᱱᱠᱟ ᱫᱚ ᱵᱟᱝᱟ, ᱚᱱᱠᱟ ᱫᱚ ᱵᱟᱝᱟ᱾ ᱫᱮ, ᱱᱚᱛᱮ ᱟᱹᱜᱩ ᱢᱮ, ᱱᱚᱛᱮ ᱟᱹᱜᱩ ᱢᱮ᱾ ᱤᱥᱤᱨᱟᱢ ᱱᱟᱜ ᱱᱤᱛ ᱜᱮ᱾ তাহলে ওই বোর্ড কি করে? ᱱᱤᱛᱚᱜ ᱵᱳᱨᱰ ᱨᱮ ᱞᱟᱜᱟᱣ ᱢᱮ᱾ ᱪᱷᱳᱴᱳ ᱵᱟᱱᱟᱛᱮ ᱵᱟᱝ? ᱦᱮᱸ? ᱵᱟᱝ ᱜᱮ, ᱱᱤᱝᱠᱟ ᱞᱟᱜᱟᱣ ᱢᱮ᱾ ᱦᱮᱸ᱾ এরকম লাগাচ্ছি। ᱚᱵᱤᱱᱟᱥ ᱴᱩᱰᱩ, ᱠᱟᱨᱮᱱᱴ᱾ ᱠᱮᱢᱚᱱ ᱞᱟᱜᱟᱵᱚ? ᱟᱞᱮ ᱢᱟᱞᱮ ᱨᱚᱦᱚᱭ ᱠᱮᱜᱼᱟ ᱞᱮ᱾ ᱮᱠᱪᱩᱭᱮᱞᱤ ᱫᱮᱠᱷᱚ, ᱪᱮᱫ ᱞᱮᱠᱟ ᱱᱤᱭᱟᱹ ᱫᱷᱟᱣ ᱫᱚ, ᱢᱟᱱᱮ ᱪᱮᱫ, ᱢᱤᱫ ᱫᱷᱟᱣ ᱨᱮ ᱨᱚᱦᱚᱭ ᱞᱮᱜᱼᱟ ᱞᱮ᱾ ᱨᱚᱦᱚᱭ ᱠᱟᱛᱮᱫ ᱜᱮ ᱪᱮᱫ ᱤᱧ ᱞᱟᱹᱭᱟ? ᱨᱚᱦᱚᱭ ᱞᱮᱜᱼᱟ ᱞᱮ ᱢᱤᱫ ᱫᱷᱟᱣ ᱫᱚ᱾ ᱨᱚᱦᱚᱭ ᱠᱟᱛᱮᱫ ᱜᱮ ᱛᱟᱨᱯᱚᱨ ᱚᱠᱟᱢ ᱤᱭᱟᱹᱭᱮᱜᱼᱟ, ᱚᱱᱟ ᱫᱚ ᱵᱟᱝᱟ, ᱚᱠᱟ ᱱᱤᱞ ᱪᱟᱹᱞᱩᱜ ᱠᱟᱱᱟ, ᱚᱱᱟ ᱤᱭᱟᱹᱭ ᱢᱮ᱾ ᱦᱳᱭ, ᱦᱳᱭ, ᱢᱤᱫ ᱫᱷᱟᱣ ᱜᱮ᱾ ᱦᱮᱸ, ᱪᱷᱮᱲᱮ ᱫᱟᱣ᱾ ᱢᱤᱫ ᱫᱷᱟᱣ ᱫᱚᱞᱮ ᱨᱚᱦᱚᱭ ᱞᱮᱜᱼᱟ, ᱛᱟᱨᱯᱚᱨᱮ ᱫᱟᱜ ᱠᱮᱫ ᱠᱷᱟᱱᱮ ᱟᱫᱚ ᱪᱤᱠᱟᱹᱭᱮᱱᱟ ᱞᱟᱹᱭ ᱢᱮᱥᱮ, ᱰᱩᱵᱩᱡ ᱪᱟᱵᱟᱭᱮᱱᱟ ᱡᱷᱚᱛᱚ᱾ ᱟᱨᱚ ᱫᱚᱥᱨᱟ ᱛᱮᱞᱮ ᱨᱚᱦᱚᱭ ᱠᱟᱜᱼᱟ, ᱦᱟᱨᱠᱮᱛ ᱦᱩᱭ ᱠᱟᱱᱟ᱾ ᱵᱟᱹᱧ ᱵᱩᱡᱷᱟᱹᱣ ᱞᱮᱜᱼᱟ ᱵᱟᱡᱟᱨ ᱫᱤᱥᱚᱢ ᱪᱮᱫ ᱵᱤᱱ ᱞᱟᱹᱭ ᱠᱮᱜᱼᱟ᱾ ᱵᱟᱡᱟᱨ ᱫᱤᱥᱚᱢ, ᱟᱪᱪᱷᱟ, ᱮᱠᱫᱚᱢ ᱚᱲᱟᱜ ᱦᱮᱡ ᱩᱛᱟᱹᱨᱚᱜ ᱵᱤᱱ᱾ ᱮᱠᱫᱚᱢ ᱚᱲᱟᱜ ᱦᱮᱡ ᱩᱛᱟᱹᱨᱚᱜ ᱵᱤᱱ᱾ ᱥᱚᱧᱡᱚᱭ ᱠᱩᱢᱟᱨ ᱥᱚᱨᱮᱱ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ DB Santali official, ᱵᱟᱝ ᱜᱮ, ᱟᱹᱞᱤᱧ ᱫᱚ ᱥᱤᱝᱜᱮᱞ ᱜᱮᱭᱟᱞᱤᱧ ᱱᱤᱛ ᱦᱚᱸ᱾ ᱞᱟᱭᱤᱯᱷ ᱨᱮ ᱱᱤᱛ ᱦᱚᱸ ᱪᱮᱫ ᱦᱚᱸ ᱵᱟᱹᱞᱤᱧ ᱪᱤᱠᱟᱹ ᱫᱟᱲᱮ ᱠᱟᱜᱼᱟ᱾ ᱮᱠᱫᱚᱢ ᱚᱲᱟᱜ ᱦᱮᱡ ᱩᱛᱟᱹᱨᱚᱜ ᱵᱤᱱ, ᱩᱱᱟᱹᱜ ᱴᱟᱭᱤᱢ ᱪᱮᱫᱟᱜ ᱵᱤᱱ ᱣᱮᱥᱴ ᱮᱜᱼᱟ? ᱮ ᱢᱟᱹᱭ, ᱛᱤᱱᱟᱹᱜ ᱠᱟᱛᱮ ᱴᱤᱠᱤᱴ ᱵᱚᱱ ᱮᱢ ᱞᱮᱫ ᱩᱱᱫᱚ? 40 ᱴᱟᱠᱟ᱾ ᱚᱸᱰᱮ ᱫᱚ ᱟᱞᱚᱯᱮ ᱡᱚᱢᱟ, ᱵᱚᱥ᱾ ᱚᱸᱰᱮ ᱫᱚ ᱵᱟᱝᱟ, ᱵᱚᱨᱪᱚᱢ ᱚᱠᱟᱨᱮ ᱦᱟᱱᱮ ᱤᱭᱟᱹ ᱨᱮᱠᱚ ᱮᱢᱚᱜ ᱠᱟᱱ ᱫᱚ, ᱢᱟᱱᱮ ᱦᱳᱭ, ᱜᱳᱥᱟᱞᱟ ᱥᱩᱨ ᱨᱮ ᱚᱠᱟᱨᱮ, ᱢᱟᱱᱮ, ᱮᱨᱮᱧᱡᱽ ᱠᱟᱛᱮ, ᱚᱱᱟ ᱞᱟᱛᱟᱨ ᱨᱮ ᱤᱭᱟᱹ ᱠᱟᱛᱮ ᱫᱚ ᱟᱞᱚᱯᱮ ᱡᱚᱢᱟ, ᱤᱭᱟᱹ ᱨᱮ ᱡᱚᱢ ᱯᱮ᱾ ᱪᱮᱫ? ᱚᱱᱟ ᱚᱸᱰᱮ ᱫᱚ ᱟᱞᱚᱯᱮ ᱡᱚᱢᱟ, ᱡᱚᱢ ᱠᱷᱟᱱ ᱯᱮ ᱚᱱᱟ ᱢᱚᱱᱫᱤᱨ ᱥᱩᱨ ᱥᱮᱫ ᱠᱷᱤᱪᱩᱲᱤ ᱫᱚ ᱟᱞᱚᱯᱮ ᱡᱚᱢᱟ᱾ ᱡᱚᱢ ᱠᱟᱛᱮ ᱦᱟᱱᱮ ᱯᱨᱚᱛᱷᱚᱢ ᱚᱸᱰᱮ ᱜᱮ ᱦᱟᱸᱜ ᱯᱮ ᱵᱚᱞᱚᱱᱟ, ᱢᱟᱴᱷ ᱨᱮ ᱜᱟᱹᱰᱤ ᱡᱩᱫᱤ ᱠᱚ ᱫᱚᱦᱚᱭᱟ, ᱟᱨ ᱱᱤᱛᱚᱜ ᱚᱠᱟ ᱨᱮᱠᱚ ᱫᱚᱦᱚᱭᱟ ᱠᱤ ᱡᱟᱹᱱᱤ ᱦᱟᱸᱜ᱾ ᱫᱟᱜ ᱦᱚᱸ ᱡᱚᱢ, ᱟᱫᱚ ᱱᱤᱛᱚᱜ ᱵᱟᱝ ᱠᱩᱲᱟᱹᱜ ᱠᱟᱱ ᱛᱟᱭᱟ, ᱢᱚᱱ ᱵᱟᱲᱟᱭ ᱟᱢ ᱱᱚᱣᱟ᱾ ᱫᱮ᱾ ᱠᱚᱨᱛᱮ ᱦᱚᱵᱮ ᱱᱟ, ᱠᱚᱨᱛᱮ ᱦᱚᱵᱮ ᱱᱟ, ᱛᱷᱟᱠ᱾ ᱵᱟᱹᱧ ᱞᱟᱹᱭ ᱫᱟᱲᱮᱭᱟᱜ ᱠᱟᱱᱟ, ᱚᱱᱟ ᱫᱚ ᱱᱟᱜ ᱴᱟᱭᱤᱢ ᱠᱟᱹᱴᱤᱡ ᱚᱠᱛᱚ ᱵᱟᱹᱱᱩᱜ ᱟᱠᱟᱫᱼᱟ ᱱᱤᱛᱚᱜ᱾ ᱟᱨ ᱢᱟᱭᱟᱯᱩᱨ ᱜᱟᱵᱩᱞ ᱴᱤᱠᱤᱴ ᱦᱩᱭ ᱠᱟᱛᱮ ᱞᱟᱹᱭᱟ ᱡᱮ ᱛᱤᱱᱟᱹᱜ ᱠᱟᱛᱮ? ᱥᱚᱧᱡᱚᱭ, ᱤᱧ ᱫᱚ ᱪᱮᱫ? ᱠᱷᱟᱣᱟ ᱫᱟᱣᱟ ᱫᱚ ᱪᱮᱫ ᱱᱤᱡᱮᱛᱮ ᱴᱤᱠᱤᱴ ᱦᱩᱭᱩᱜᱼᱟ? ᱪᱮᱫ ᱦᱚᱸ ᱵᱟᱹᱧ ᱪᱤᱠᱟᱹᱭ ᱜᱮᱭᱟ, ᱵᱮᱠᱟᱨ ᱜᱮᱭᱟᱹᱧ᱾ ᱱᱤᱛᱚᱜ ᱟᱯᱟᱛᱚᱛᱚ ᱴᱤᱭᱩᱥᱚᱱ ᱠᱚᱧ ᱚᱯᱷ ᱟᱠᱟᱫᱼᱟ ᱱᱟᱜ, ᱡᱮᱦᱮᱛᱩ ᱮᱠᱡᱟᱢ ᱠᱷᱟᱹᱛᱤᱨ ᱠᱟᱹᱴᱤᱡ ᱤᱧ ᱚᱯᱷ ᱟᱠᱟᱫᱼᱟ ᱴᱤᱭᱩᱥᱚᱱ ᱠᱚ, ᱟᱨ ᱥᱴᱚᱯ ᱨᱮᱜᱮ ᱢᱤᱱᱟᱹᱧᱟ ᱱᱤᱛᱚᱜ ᱢᱤᱫ ᱥᱚᱯᱛᱟ ᱫᱷᱚᱨᱮ᱾ ᱚᱱᱟ ᱠᱷᱟᱹᱛᱤᱨ ᱜᱮ ᱞᱟᱭᱤᱵᱷ ᱨᱮᱦᱚᱸ ᱠᱚᱱᱴᱤᱱᱤᱭᱩ ᱵᱟᱹᱧ ᱦᱤᱡᱩᱜ ᱠᱟᱱ ᱛᱟᱦᱮᱸᱫ᱾ ᱴᱤᱠᱤᱴ ᱦᱩᱭ ᱟᱠᱟᱫ ᱩᱱᱤ ᱟᱭ ᱵᱟᱝ ᱜᱮ, DB Santali ᱚᱯᱷᱤᱥᱤᱭᱟᱞ, ᱵᱟᱝ ᱜᱮ, ᱥᱤᱝᱜᱮᱞ ᱜᱮ, ᱦᱮᱸ ᱥᱮ? ᱜᱚᱝᱜᱟᱨᱟᱢ ᱴᱩᱰᱩ, ᱚᱱᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱞᱤᱧ ᱮᱢ ᱟᱠᱟᱫᱼᱟ, ᱚᱸᱰᱮ ᱡᱚᱭᱮᱱᱚᱜ ᱵᱤᱱ, ᱛᱚᱵᱮ ᱡᱷᱚᱛᱚ ᱠᱤᱪᱷᱩ ᱰᱤᱴᱮᱞᱥ᱾ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱫᱮᱠᱷᱚ, ᱚᱱᱟ ᱫᱚ ᱤᱧᱟᱹᱜ ᱢᱩᱰ ᱪᱮᱛᱟᱱ ᱨᱮ, ᱯᱞᱟᱥ ᱦᱩᱭᱩᱜ ᱠᱟᱱᱟ ᱤᱧᱟᱹᱜ ᱠᱟᱹᱢᱤ ᱪᱮᱛᱟᱱ ᱨᱮ, ᱡᱮ ᱠᱟᱛᱷᱟ ᱡᱮᱧ ᱮᱢ ᱫᱟᱲᱮᱭᱟᱵᱤᱱᱟ, ᱚᱱᱟ ᱠᱟᱛᱷᱟ ᱫᱚ ᱵᱟᱝ ᱠᱟᱱᱟ᱾ ᱢᱤᱱᱤᱢᱟᱢ ᱱᱤᱛᱚᱜ ᱡᱷᱚᱛᱚ ᱦᱚᱲ ᱠᱚᱜᱮ ᱱᱤᱛᱚᱜ ᱫᱚ ᱡᱚᱛᱚ ᱵᱷᱳᱨ 15 ᱛᱟᱹᱨᱤᱠᱷ ᱵᱟᱝ ᱪᱟᱵᱟᱜᱼᱟ, ᱛᱚᱛᱚ ᱵᱷᱳᱨ ᱫᱚ ᱱᱟᱜ ᱱᱤᱭᱟᱹ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱚᱸᱰᱮ ᱫᱚ ᱵᱟᱝᱠᱷᱟᱱ ᱪᱮᱫ ᱦᱚᱸ ᱵᱟᱭ ᱧᱟᱢᱚᱜᱼᱟ, ᱟᱨᱦᱚᱸ ᱞᱚᱧᱪ ᱛᱮᱯᱮ ᱯᱟᱨᱚᱢᱚᱜᱼᱟ᱾ 400᱾ 5 ᱴᱟᱠᱟ᱾ ᱵᱟᱵᱟ, 5 ᱴᱟᱠᱟ ᱛᱚ? 5 ᱴᱟᱠᱟ, 10 ᱴᱟᱠᱟ, ᱦᱳᱭ, ᱞᱚᱧᱪ ᱛᱮ᱾ 5 ᱴᱟᱠᱟ, 10 ᱴᱟᱠᱟ, 10 ᱴᱟᱠᱟ ᱫᱚ ᱵᱟᱝ᱾ 5 ᱴᱟᱠᱟ, 10᱾ ᱚᱠᱚᱭ ᱚᱠᱟ ᱞᱮᱠᱟ ᱠᱚ ᱞᱟᱹᱭ ᱫᱟᱲᱮᱭᱟᱜᱼᱟ? ᱮᱥ ᱮᱥ ᱦᱮᱯᱤ, ᱡᱚᱦᱟᱨ ᱜᱮ᱾ ᱟᱨᱚ ᱦᱟᱸᱰᱮᱢ ᱪᱟᱞᱟᱜᱼᱟ, ᱚᱠᱚᱭ ᱵᱟᱠᱚ ᱛᱟᱲᱟᱢᱟ, ᱜᱟᱹᱰᱤ ᱨᱤᱡᱟᱨᱵᱷ ᱦᱩᱭᱩᱜᱼᱟ᱾ ᱚᱸᱰᱮ ᱡᱷᱟᱢᱮᱞᱟ, ᱢᱤᱫᱴᱟᱝ ᱜᱟᱹᱰᱤ ᱨᱤᱡᱟᱨᱵᱷ ᱠᱟᱛᱮ ᱢᱚᱱᱫᱤᱨ ᱡᱩᱫᱤᱢ ᱫᱟᱬᱟᱱᱟ, ᱛᱟᱦᱞᱮ ᱵᱟᱝ, ᱱᱚᱣᱟ ᱢᱟᱲᱟᱝ ᱨᱮᱠᱚ ᱪᱟᱞᱟᱣ ᱠᱟᱱᱟ ᱛᱚ, ᱯᱟᱪᱮᱫ ᱵᱟᱝ ᱚᱥᱩᱵᱤᱫᱷᱟ ᱦᱩᱭᱩᱜ᱾ ᱟᱠᱚ ᱱᱚᱣᱟ ᱢᱟᱲᱟᱝ ᱨᱮᱠᱚ ᱪᱟᱞᱟᱣ ᱠᱟᱱᱟ, ᱩᱱ ᱡᱚᱠᱷᱚᱱ ᱠᱚ ᱪᱟᱞᱟᱣ ᱞᱮᱱᱟ᱾ ᱟᱫᱚ ᱡᱟᱹᱯᱩᱫ ᱨᱮ ᱚᱠᱟ ᱥᱩᱠ ᱢᱟᱥᱮ, ᱚᱠᱟ ᱥᱩᱠ ᱞᱚᱥᱚᱫ ᱯᱮᱪ ᱯᱮᱪ ᱠᱟᱱᱟ ᱚᱱᱟ ᱨᱳᱰ᱾ এই গাড়ি করে দুর্গা পুজো নিয়ে যাবো। ᱵᱟᱝ ᱜᱮ, ᱦᱟᱱᱛᱮ ᱫᱚ ᱨᱟᱥᱛᱟ ᱴᱷᱤᱠ ᱜᱮᱭᱟ᱾ এই গাড়ি করে ᱡᱚᱛᱚ ᱴᱷᱤᱠ ᱜᱮᱭᱟ, ᱯᱟᱠᱟ ᱜᱮᱭᱟ᱾ ᱠᱩᱞᱤ ᱨᱟᱥᱛᱟ ᱫᱚ ᱵᱟᱝ ᱴᱷᱤᱠ ᱤᱧ ᱟᱥᱟᱭᱟ᱾ ᱴᱷᱤᱠ ᱜᱮᱭᱟ᱾ ᱡᱟᱦᱟᱱᱟᱜ ᱯᱮ এই গাড়ি করে দুর্গা পুজো নিয়ে যাবো। ᱟᱨᱦᱚᱸ ᱢᱤᱫ ᱴᱷᱮᱱ 5 ᱴᱟᱠᱟ᱾ ᱵᱟᱝ ᱜᱮ, ᱜᱟᱝᱜᱟᱨᱟᱢ ᱴᱩᱰᱩ, ᱵᱟᱹᱞᱤᱧ ᱦᱮᱡ ᱟᱠᱟᱱᱟ, ᱵᱟᱹᱞᱤᱧ ᱪᱟᱞᱟᱣ ᱟᱠᱟᱱᱟ᱾ ᱩᱛᱩ ᱡᱷᱚᱛᱚ ᱦᱚᱲ ᱯᱮ ᱡᱚᱢᱟ, ᱠᱤᱱᱛᱩ ᱟᱞᱚ ᱢᱤᱥᱤ ᱫᱚ ᱵᱟᱹᱧ ᱞᱟᱹᱭᱟᱢ ᱠᱟᱱᱟ᱾ ᱵᱩᱞᱩᱝ ᱥᱟᱞᱟᱜ ᱮᱢ ᱡᱚᱢᱟ ᱠᱤᱱᱛᱩ᱾ ᱟᱨ ᱤᱭᱟᱹ ᱛᱳᱢᱟᱨ ᱢᱤᱫ ᱴᱷᱮᱱ ᱦᱟᱸᱜ 15 ᱴᱟᱠᱟ ᱞᱟᱜᱟᱜᱼᱟ᱾ ᱪᱮᱛᱟᱱ ᱢᱤᱭᱩᱡᱤᱭᱟᱢ ᱚᱠᱟ ᱯᱮ ᱧᱮᱞᱟ, ᱚᱱᱟ 15 ᱴᱟᱠᱟ᱾ ᱤᱧ ᱦᱚᱪᱚ ᱢᱮᱭᱟ ᱞᱟᱝ ᱱᱟ, ᱪᱤᱠᱟᱹ ᱠᱮᱜᱼᱟᱢ ᱚᱸᱰᱮ? ᱛᱟᱨᱯᱚᱨᱮ ᱱᱟᱣᱟ ᱢᱚᱱᱫᱤᱨ ᱠᱚ ᱥᱩᱨᱩ ᱠᱟᱜᱼᱟ ᱥᱮ ᱵᱟᱝᱟ, ᱵᱟᱹᱧ ᱵᱟᱲᱟᱭᱟ, ᱢᱤᱫᱴᱮᱱ ᱠᱷᱩᱵ ᱮᱠᱵᱟᱨᱮ᱾ ᱦᱮᱸ᱾ ᱟᱪᱪᱷᱟ, ᱢᱚᱱᱳᱡᱽ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱦᱮᱸ ᱥᱮ? ᱧᱮᱞᱮᱜᱼᱟᱢ ᱮ ᱵᱟᱹᱵᱩ, ᱯᱩᱨᱟᱹ ᱟᱯᱮ ᱡᱚᱛᱚ ᱦᱚᱲ ᱡᱚᱢᱟ ᱯᱮ᱾ ᱳᱭᱮᱥᱴ ᱵᱮᱝᱜᱚᱞ ᱠᱷᱚᱱ ᱠᱷᱚᱱᱤᱧ ᱞᱟᱹᱭᱮᱜᱼᱟ᱾ ᱟᱢ ᱜᱮ ᱠᱚᱢ ᱡᱚᱢ ᱢᱮ, ᱟᱢ ᱵᱟᱵᱟ ᱥᱟᱨᱮᱡ ᱟᱭ ᱯᱮ ᱡᱟᱦᱟᱸ ᱜᱮ᱾ ᱫᱟᱵᱤᱫ, ᱥᱟᱹᱜᱩᱱ ᱫᱟᱨᱟᱢ᱾ ᱧᱮᱞ ᱯᱮ, ᱚᱱᱟ ᱫᱚ ᱟᱯᱮᱭᱟᱜ ᱵᱮᱯᱟᱨ᱾ ᱟᱯᱮᱭᱟᱜ ᱵᱮᱯᱟᱨ ᱧᱮᱞ ᱯᱮ᱾ ᱟᱢᱟᱜ ᱠᱟᱱᱟ ᱯᱮ ᱧᱮᱞ ᱠᱷᱟᱱ ᱵᱟᱹᱧ ᱫᱟᱲᱮᱭᱟᱜᱼᱟ᱾ ᱨᱟᱢᱠᱨᱤᱥᱱᱚ ᱢᱟᱱᱰᱤ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱦᱮᱸ, ᱯᱷᱳᱱᱟᱭ ᱢᱮ ᱛᱟᱦᱞᱮ, ᱱᱮ, ᱯᱷᱳᱱᱟᱭ ᱢᱮ᱾ ᱦᱟᱹᱱᱤ ᱯᱷᱳᱱᱟᱭ ᱢᱮ᱾ ᱢᱮᱛᱟᱭ ᱢᱮ᱾ ᱥᱟᱱᱩ ᱠᱩᱢᱟᱨ ᱢᱩᱨᱢᱩ, ᱡᱚᱦᱟᱨ ᱜᱮ᱾ ᱟᱸᱡᱚᱢ ᱟᱠᱟᱫ ᱞᱤᱧ, ᱪᱟᱞᱟᱣ ᱦᱩᱭ ᱠᱟᱱᱟ ᱢᱤᱫ ᱫᱷᱟᱣ, ᱡᱮᱴᱟ ᱚᱱᱛᱮ ᱨᱮᱜᱮ ᱤᱧ ᱦᱟᱛᱚᱢ ᱢᱮᱱᱟᱭ ᱜᱮᱭᱟ, ᱥᱚᱧᱡᱚᱭ ᱠᱩᱢᱟᱨ ᱥᱚᱨᱮᱱ ᱦᱟᱛᱚᱢ ᱢᱮᱱᱟᱭ ᱜᱮᱭᱟ ᱚᱱᱛᱮ ᱨᱮ᱾ ᱟᱨ ᱠᱷᱚᱲᱜᱚᱯᱩᱨ ᱥᱮᱱ ᱦᱩᱭ ᱠᱟᱱ ᱜᱮᱭᱟ, ᱜᱚᱲᱚᱢ ᱵᱩᱲᱦᱤ ᱥᱟᱞᱟᱜ ᱥᱮᱱ ᱦᱩᱭ ᱞᱮᱱᱟ ᱦᱟᱛᱚᱢ ᱚᱲᱟᱜ᱾ ᱟᱫᱚ ᱵᱟᱹᱧ ᱥᱮᱱ ᱟᱠᱟᱱᱟ, ᱫᱤᱱ ᱜᱮ ᱞᱟᱹᱭᱟᱭ ᱩᱱᱤ ᱦᱚᱸ ᱡᱮ ᱦᱤᱡᱩᱜ ᱢᱮ ᱢᱮᱱᱛᱮ᱾ ᱥᱩᱱᱤᱞ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱝ ᱜᱮ, ᱥᱟᱱᱛᱟᱲ ᱛᱮᱫᱚ ᱥᱟᱱᱛᱟᱲ ᱜᱮ, ᱪᱮᱫᱟᱜ? ᱥᱟᱱᱛᱟᱲ ᱫᱚ ᱥᱟᱱᱛᱟᱲ ᱛᱮᱜᱮ ᱨᱚᱯᱚᱲ ᱦᱩᱭᱩᱜᱼᱟ᱾ ᱵᱮᱝᱜᱚᱞ ᱛᱮᱜᱮ, ᱮᱠᱪᱩᱭᱮᱞᱤ ᱱᱚᱰᱮ ᱢᱟ ᱵᱮᱝᱜᱚᱞ ᱛᱚ, ᱟᱫᱚ ᱵᱮᱝᱜᱚᱞ ᱛᱮᱜᱮ ᱯᱟᱲᱦᱟᱣ ᱠᱚ ᱦᱩᱭ ᱠᱟᱱᱟ᱾ ᱠᱷᱚᱲᱜᱚᱯᱩᱨ ᱫᱚ, ᱠᱷᱚᱲᱜᱚᱯᱩᱨ ᱨᱮᱫᱚ ᱵᱟᱝᱟ, ᱮᱠᱪᱩᱭᱮᱞᱤ ᱚᱱᱟ ᱫᱚᱠᱚ ᱞᱟᱹᱭᱟ ᱡᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱛᱳᱢᱟᱨ ᱪᱮᱫ ᱠᱚ ᱞᱟᱹᱭᱟ, ᱠᱷᱚᱲᱜᱚᱯᱩᱨ ᱫᱚ ᱵᱟᱝᱟ᱾ ᱢᱮᱫᱽᱱᱟᱯᱩᱨ, ᱢᱮᱫᱽᱱᱟᱯᱩᱨ ᱠᱚ ᱞᱟᱹᱭᱟ ᱚᱱᱟ ᱫᱚ᱾ ᱜᱟᱝᱜᱟᱨᱟᱢ ᱴᱩᱰᱩ, ᱟᱹᱰᱤ ᱟᱹᱰᱤ ᱥᱟᱨᱦᱟᱣ᱾ ᱞᱟᱹᱭ ᱛᱟᱵᱚᱱ ᱯᱮ᱾ ᱵᱚᱱᱫᱚᱭ ᱛᱟᱢ ᱚᱱᱟ ᱯᱷᱳᱱ ᱠᱚ᱾ ᱟᱹᱲᱤᱥ ᱜᱮ ᱠᱷᱟᱹᱞᱤ ᱟᱸᱡᱚᱢᱚᱜ ᱠᱟᱱᱟ᱾ ᱟᱹᱲᱤᱥ ᱜᱮ ᱟᱸᱡᱚᱢᱚᱜ ᱠᱟᱱᱟ ᱠᱷᱟᱹᱞᱤ᱾ ᱦᱳᱭ, ᱢᱟᱱᱰᱤ ᱠᱚᱲᱟ ᱥᱟᱹᱜᱩᱱ ᱫᱟᱨᱟᱢ᱾ ᱦᱳᱭ, ᱢᱟᱱᱮ ᱟᱞᱮ ᱫᱚ ᱢᱟᱱᱮ ᱜᱚᱲᱚᱢ ᱵᱩᱰᱷᱤ ᱥᱟᱞᱟᱜ ᱡᱚᱠᱷᱚᱱᱤᱧ ᱪᱟᱞᱟᱣ ᱞᱮᱱᱟ, ᱢᱟᱱᱮ ᱦᱟᱛᱚᱢ ᱟᱹᱫᱤ ᱦᱮᱡ ᱞᱮᱱᱟᱭ ᱠᱷᱚᱲᱚᱜᱽᱯᱩᱨ ᱨᱮ᱾ ᱟᱨ ᱠᱷᱚᱲᱚᱜᱽᱯᱩᱨ ᱨᱮ ᱟᱬᱜᱚ ᱦᱩᱭ, ᱢᱟᱱᱮ ᱠᱷᱚᱲᱚᱜᱽᱯᱩᱨ ᱨᱮ ᱟᱬᱜᱚ ᱦᱩᱭ ᱠᱟᱱᱟ᱾ ᱟᱬᱜᱚ ᱠᱟᱛᱮ ᱵᱟᱥ ᱥᱴᱮᱱᱰ ᱠᱷᱚᱡ ᱛᱟᱨᱯᱚᱨ ᱢᱟᱱᱮ ᱦᱟᱛᱚᱢ ᱟᱹᱫᱤ ᱦᱮᱡ ᱞᱮᱱᱟᱭ᱾ ᱩᱱ ᱡᱚᱠᱷᱚᱡ ᱢᱟ ᱵᱟᱹᱧ ᱵᱟᱲᱟᱭ ᱛᱟᱦᱮᱸᱫ, ᱟᱹᱰᱤ ᱫᱤᱱ ᱨᱮ ᱪᱟᱞᱟᱣ ᱦᱩᱭ ᱠᱟᱱᱟ᱾ 2011 ᱨᱮ ᱵᱳᱫᱷᱚᱭ ᱠᱟᱱᱟ, ᱦᱳᱭ, 11 ᱨᱮ ᱪᱟᱞᱟᱣ ᱦᱩᱭ ᱠᱟᱱᱟ, 11 ᱥᱮ 12 ᱱᱤᱝᱠᱟᱹ ᱪᱟᱞᱟᱣ ᱦᱩᱭ ᱠᱟᱱᱟ, ᱟᱫᱚ ᱪᱟᱞᱟᱣ ᱜᱮ ᱵᱟᱝ ᱜᱮ᱾ ᱢᱟᱱᱰᱤ, ᱟᱹᱰᱤ ᱟᱹᱰᱤ ᱥᱟᱨᱦᱟᱣ᱾ ᱤᱧ ᱦᱚᱧ ᱵᱟᱲᱟᱭᱟ ᱡᱮ ᱢᱤᱫ-ᱢᱤᱫᱴᱟᱝ ᱱᱚᱜᱼᱚ ᱱᱚᱝᱠᱟᱱᱟᱜ ᱢᱮᱱᱮᱡᱽᱢᱮᱱᱴ ᱠᱚ ᱟᱹᱰᱤ ᱨᱟᱹᱥᱠᱟᱹ ᱜᱤᱧ ᱵᱩᱡᱷᱟᱹᱣᱟ, ᱡᱮ ᱢᱤᱫ-ᱢᱤᱫᱴᱟᱝ ᱦᱚᱲ ᱤᱧ ᱨᱮᱱ ᱢᱮᱱᱟᱜ ᱠᱚᱣᱟ, ᱡᱮᱴᱟ ᱦᱩᱭᱩᱜ ᱠᱟᱱᱟ ᱥᱟᱯᱳᱨᱴᱟᱨ ᱢᱮᱱᱟᱜ ᱠᱚᱣᱟ, ᱵᱷᱤᱭᱩᱡᱽ ᱠᱚᱦᱚᱸ ᱢᱮᱱᱟᱜ ᱠᱚᱣᱟ, ᱟᱠᱚᱣᱟᱜ ᱪᱮᱱᱮᱞ ᱠᱚᱦᱚᱸᱧ ᱧᱮᱞ ᱜᱮᱭᱟ᱾ ᱛᱚ ᱟᱹᱰᱤ ᱨᱟᱹᱥᱠᱟᱹ ᱜᱤᱧ ᱵᱩᱡᱷᱟᱹᱣᱟ ᱡᱮ, ᱡᱮᱴᱟ ᱦᱩᱭᱩᱜ ᱠᱟᱱᱟ ᱪᱮᱫ, ᱡᱮ ᱡᱷᱚᱛᱚ ᱦᱚᱲ ᱟᱹᱰᱤ ᱜᱟᱱ ᱟᱵᱚ ᱥᱟᱱᱛᱟᱲ ᱠᱚ, ᱢᱟᱱᱮ, ᱚᱸᱰᱮ ᱠᱚ ᱛᱟᱦᱮᱱᱟᱠᱚ, ᱡᱷᱚᱛᱚ ᱢᱤᱫᱴᱟᱝ ᱟᱵᱚ ᱥᱟᱱᱛᱟᱲ ᱠᱚᱣᱟᱜ ᱢᱤᱫᱴᱟᱝ ᱯᱷᱮᱥᱴᱤᱵᱮᱞ ᱦᱩᱭᱩᱜᱼᱟ, ᱱᱚᱣᱟ ᱡᱤᱱᱤᱥ ᱨᱮ ᱟᱹᱰᱤ ᱨᱟᱹᱥᱠᱟᱹ ᱜᱤᱧ ᱵᱩᱡᱷᱟᱹᱣᱟ᱾ ᱟᱨ ᱚᱱᱠᱟᱱᱟᱜ ᱯᱨᱳᱜᱨᱟᱢ ᱫᱚ ᱮᱴᱮᱱᱰ ᱟᱹᱰᱤ ᱨᱟᱹᱥᱠᱟᱹ ᱜᱤᱧ ᱵᱩᱡᱷᱟᱹᱣᱟ᱾ ᱟᱪᱪᱷᱟ, 12 ᱠᱤᱞᱳᱢᱤᱴᱟᱨ ᱵᱟᱝ? ᱪᱚᱞᱚ, ᱪᱚᱞᱚ, ᱟᱹᱰᱤ ᱟᱹᱰᱤ ᱥᱟᱨᱦᱟᱣ᱾ ᱟᱨ ᱡᱮᱴᱟ ᱦᱩᱭᱩᱜ ᱠᱟᱱᱟ, ᱠᱷᱚᱲᱚᱜᱽᱯᱩᱨ, ᱡᱷᱟᱲᱜᱨᱟᱢ, ᱱᱚᱣᱟ ᱫᱚ ᱥᱩᱨ ᱥᱩᱨ ᱜᱮᱭᱟ ᱵᱟᱝ? ᱦᱟᱛᱚᱢᱟᱜ ᱢᱚᱪᱟ ᱨᱮᱦᱚᱸᱧ ᱟᱸᱡᱚᱢ ᱟᱠᱟᱫᱼᱟ, ᱡᱷᱟᱲᱜᱨᱟᱢ ᱨᱮᱦᱚᱸ ᱠᱤᱪᱷᱩ ᱵᱷᱤᱭᱩᱡᱽ ᱠᱚ ᱢᱮᱱᱟᱜ ᱠᱚᱛᱤᱧᱟ, ᱡᱮᱴᱟ ᱞᱟᱹᱭ ᱜᱮᱭᱟ ᱠᱚ ᱩᱱᱠᱩ ᱦᱚᱸ ᱡᱮ ᱟᱞᱮ ᱱᱚᱛᱮ ᱦᱤᱡᱩᱜ ᱢᱮ, ᱯᱟᱛᱟ ᱧᱮᱞ ᱵᱚᱱ ᱪᱟᱞᱟᱜᱼᱟ᱾ ᱟᱪᱪᱷᱟ, ᱥᱟᱱᱛᱟᱞᱤ ᱠᱩᱲᱤ ᱵᱞᱚᱜᱟᱨ ᱫᱤᱫᱤ, ᱥᱟᱱᱛᱟᱞᱤ ᱫᱤᱫᱤ, ᱟᱞᱮᱭᱟᱜ ᱯᱷᱮᱢᱮᱞᱤ ᱨᱮᱫᱚ ᱡᱷᱚᱛᱚ ᱠᱚᱜᱮ ᱢᱮᱱᱟᱜ ᱠᱚᱣᱟ, ᱟᱭᱳ, ᱵᱟᱵᱟ, ᱦᱟᱛᱚᱢ ᱵᱩᱰᱷᱤ, ᱜᱚᱲᱚᱢ ᱵᱩᱰᱷᱤ, ᱛᱟᱨᱯᱚᱨ ᱦᱚᱯᱚᱱ ᱟᱭᱳ, ᱦᱚᱯᱚᱱ ᱵᱟ ᱠᱚ, ᱡᱚᱭᱮᱱᱴ ᱯᱷᱮᱢᱮᱞᱤ ᱠᱟᱱᱟ ᱠᱚ᱾ ᱵᱷᱟᱭ ᱛᱟᱹᱠᱤᱱ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱢᱤᱫᱴᱟᱝ ᱵᱷᱟᱭᱯᱚ ᱢᱮᱱᱟᱭᱟ, ᱤᱧ ᱢᱤᱱᱟᱹᱧᱟ, ᱡᱷᱚᱛᱚ ᱠᱚᱜᱮ᱾ ᱥᱚᱧᱪᱤᱛ, ᱡᱚᱦᱟᱨ ᱜᱮ᱾ ᱪᱮᱫ ᱞᱮᱠᱟ ᱯᱨᱤᱯᱟᱨᱮᱥᱚᱱ ᱠᱚ ᱪᱟᱹᱞᱩᱜ ᱠᱟᱱᱟ, ᱥᱚᱧᱪᱤᱛ? ᱩᱯᱨᱩᱢ ᱯᱨᱳᱜᱨᱟᱢ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ, ᱡᱮ ᱡᱮᱴᱟ ᱠᱳᱢᱯᱟᱱᱤ ᱠᱚᱨᱮ ᱦᱚᱸ, ᱡᱮᱴᱟ ᱦᱩᱭᱩᱜ ᱜᱮᱭᱟ, ᱡᱟᱦᱟᱸᱭ ᱟᱵᱚ ᱥᱟᱱᱛᱟᱲ ᱠᱚᱣᱟᱜ ᱱᱚᱵᱷᱮᱢᱵᱚᱨ, ᱟᱪᱪᱷᱟ, ᱱᱚᱵᱷᱮᱢᱵᱚᱨ ᱨᱮ 15 ᱛᱟᱹᱨᱤᱠᱷ, ᱱᱚᱵᱷᱮᱢᱵᱚᱨ ᱨᱮ 15 ᱛᱟᱹᱨᱤᱠᱷ ᱤᱧ ᱦᱤᱞᱳᱜ ᱜᱮᱛᱚ ᱞᱩᱜᱩᱵᱩᱨᱩ ᱯᱨᱳᱜᱨᱟᱢ ᱢᱮᱱᱟᱜᱼᱟ ᱟᱹᱱᱤᱡ᱾ ᱤᱧ ᱦᱤᱞᱳᱜ ᱜᱮᱛᱚ ᱞᱩᱜᱩᱵᱩᱨᱩ ᱢᱮᱱᱟᱜ ᱟᱠᱟᱜᱼᱟ ᱥᱮ? ᱱᱚᱵᱷᱮᱢᱵᱚᱨ ᱨᱮᱜᱮ ᱛᱚ, ᱢᱟᱱᱰᱤ᱾ ᱫᱚ ᱫᱩᱥᱴᱩ, ᱪᱟᱞᱟᱜ ᱟᱵᱚᱱ ᱛᱚ ᱱᱤᱭᱟᱹ ᱫᱷᱟᱣ? ᱛᱟᱦᱞᱮ ᱴᱤᱠᱤᱴ ᱵᱩᱠᱤᱝ ᱦᱩᱭᱩᱜᱼᱟ, ᱦᱮᱸ? ᱥᱮ ᱟᱢ ᱫᱚ ᱵᱟᱹᱞᱤᱧ ᱤᱫᱤ ᱢᱮᱭᱟ? ᱦᱮᱸ? ᱪᱟᱞᱟᱜ ᱟᱢ? ᱦᱮᱸ? ᱟᱨ ᱥᱟᱱᱛᱟᱞᱤ ᱫᱤᱫᱤ, ᱟᱹᱞᱤᱧ ᱫᱚ ᱵᱟᱹᱞᱤᱧ ᱡᱚᱵ ᱜᱮᱭᱟ, ᱱᱤᱛᱚᱜ ᱫᱚ ᱵᱮᱠᱟᱨ ᱜᱮᱭᱟᱞᱤᱧ ᱟᱯᱟᱛᱚᱛᱚ᱾ ᱵᱟᱴ ᱡᱚᱵ ᱵᱟᱠᱷᱨᱟ ᱜᱮ ᱪᱮᱥᱴᱟ ᱦᱩᱭᱩᱜ ᱠᱟᱱᱟ᱾ ᱱᱤᱭᱟᱹ ᱠᱚ ᱫᱤᱱ ᱫᱷᱚᱨᱮ ᱞᱟᱭᱤᱵᱷ ᱨᱮᱦᱚᱸ ᱵᱟᱹᱞᱤᱧ ᱦᱤᱡᱩᱜ ᱠᱟᱱ ᱛᱟᱦᱮᱸᱫ, ᱮᱠᱪᱩᱭᱮᱞᱤ ᱮᱠᱡᱟᱢ ᱠᱚ ᱢᱮᱱᱟᱜ ᱛᱟᱹᱞᱤᱧᱟ ᱱᱟᱜ, ᱚᱱᱟ ᱠᱷᱟᱹᱛᱤᱨ᱾ ᱟᱨ ᱴᱳᱴᱟᱞᱤ ᱱᱤᱛᱚᱜ ᱫᱚ ᱢᱟᱱᱮ ᱴᱤᱭᱩᱥᱚᱱ ᱫᱚ ᱯᱩᱨᱟᱹ ᱞᱤᱧ ᱚᱯᱷ ᱟᱠᱟᱫᱼᱟ ᱮᱠᱡᱟᱢ ᱠᱷᱟᱹᱛᱤᱨ ᱜᱮ᱾ ᱪᱚᱞᱚ, ᱵᱷᱟᱹᱜᱤ ᱛᱮᱜᱮ ᱦᱩᱭᱩᱜ ᱢᱟ᱾ ᱟᱨ ᱦᱮᱸ᱾ ᱦᱳᱭ, ᱤᱧ ᱛᱚ ᱞᱩᱜᱩᱵᱩᱨᱩ ᱢᱟ ᱪᱟᱞᱟᱣ ᱨᱮᱱᱟᱜ ᱯᱨᱳᱜᱨᱟᱢ ᱛᱮᱭᱟᱨ ᱦᱩᱭᱩᱜ ᱠᱟᱱᱟ ᱱᱟᱜ, ᱢᱟᱱᱰᱤ᱾ ᱤᱧ ᱫᱚ ᱱᱟᱯᱟᱭ ᱨᱮᱜᱮ ᱢᱮᱱᱟᱹᱧᱟ, ᱥᱚᱧᱪᱤᱛ, ᱟᱯᱮ ᱠᱚ ᱪᱮᱫ ᱞᱮᱠᱟ ᱜᱮ? ᱥᱩᱱᱟᱨᱟᱢ ᱥᱚᱨᱮᱱ, ᱡᱚᱢ ᱠᱚᱫᱚ ᱵᱟᱝ ᱦᱩᱭ ᱠᱟᱱᱟ᱾ ᱪᱮᱥᱴᱟ ᱢᱟ ᱦᱩᱭᱩᱜ ᱠᱟᱱ ᱜᱮᱭᱟ, ᱪᱮᱥᱴᱟ ᱪᱮᱛᱟᱱ ᱨᱮᱜᱮ ᱡᱷᱚᱛᱚ ᱠᱤᱪᱷᱩ᱾ ᱨᱟᱡᱤᱵ, ᱪᱮᱫ ᱦᱚᱸ ᱜᱮ ᱵᱟᱹᱧ ᱪᱤᱠᱟᱹᱭᱮᱫᱼᱟ ᱱᱤᱛᱚᱜ ᱫᱚ᱾ ᱦᱮᱸ, ᱨᱚᱯᱚᱲ ᱜᱮᱭᱟᱞᱮ ᱛᱚ, ᱥᱟᱱᱛᱟᱞᱤ ᱛᱮᱦᱚᱸ ᱨᱚᱯᱚᱲ ᱜᱮᱭᱟᱞᱮ ᱟᱞᱮ ᱫᱚ᱾ ᱥᱟᱱᱛᱟᱲ ᱦᱚᱲ ᱫᱚ ᱥᱟᱱᱛᱟᱲ ᱛᱮᱜᱮ, ᱟᱨ ᱫᱤᱠᱩ ᱥᱟᱞᱟᱜ ᱫᱚ ᱫᱤᱠᱩ ᱛᱮᱜᱮ ᱨᱚᱯᱚᱲ ᱦᱩᱭᱩᱜ ᱜᱮᱭᱟ᱾ ᱵᱟᱴ ᱡᱮᱠᱷᱟᱱᱮ ᱥᱤᱠᱠᱷᱟ ᱯᱨᱚᱛᱤᱥᱴᱷᱟᱱ ᱨᱮᱫᱚ, ᱚᱸᱰᱮ ᱫᱚ ᱥᱟᱱᱛᱟᱲ ᱡᱩᱫᱤ ᱯᱷᱨᱮᱱᱰ ᱠᱚᱠᱚ ᱛᱟᱦᱮᱱᱟ, ᱛᱟᱦᱞᱮ ᱥᱟᱱᱛᱟᱲ ᱛᱮᱜᱮ᱾ ᱮᱵᱟᱨ ᱫᱚ ᱥᱟᱱᱛᱟᱲ ᱯᱷᱨᱮᱱᱰ ᱡᱩᱫᱤ ᱵᱟᱹᱪᱩᱜ ᱠᱚᱣᱟ ᱚᱸᱰᱮ, ᱛᱟᱦᱞᱮ ᱪᱮᱫ ᱛᱮᱢ ᱨᱚᱲᱟ? ᱛᱟᱦᱞᱮ ᱫᱤᱠᱩ ᱥᱟᱞᱟᱜ ᱫᱤᱠᱩ ᱞᱮᱠᱟ ᱜᱮᱛᱚᱢ ᱨᱚᱲᱟ ᱱᱟ ᱚᱸᱰᱮ ᱢᱟ᱾ ᱵᱟᱝ ᱜᱮ ᱨᱟᱡᱤᱵ, ᱡᱚᱢ ᱠᱚᱫᱚ ᱵᱟᱝ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱵᱟᱝ ᱜᱮ? ওখানে ঢুকবে না, ওই দাঁত আছে। ঠিক আছে। ওই যে ওই বোটকে ধরবে না, ছট করবে না। ᱟᱪᱪᱷᱟ, ᱡᱟᱦᱟᱸ ᱨᱮ ᱟᱢ ᱢᱮᱱᱟᱜ ᱢᱮᱭᱟ ᱵᱟᱝ? ᱦᱮᱸ, ᱠᱤᱪᱷᱩ ᱠᱤᱪᱷᱩ ᱫᱮᱠᱷᱚ, ᱟᱵᱚ ᱱᱚᱣᱟ ᱫᱷᱟᱹᱨᱛᱤ ᱨᱮᱫᱚ ᱡᱷᱚᱛᱚ ᱨᱚᱠᱚᱢ ᱦᱚᱲ ᱜᱮ ᱢᱮᱱᱟᱜ ᱠᱚᱣᱟ᱾ ᱚᱠᱚᱭ ᱦᱚᱸ ᱠᱟᱹᱴᱤᱡ, ᱪᱮᱫ ᱤᱧ ᱞᱟᱹᱭᱟ, ᱞᱟᱡᱟᱜ ᱜᱮᱭᱟ ᱠᱚ᱾ ᱠᱤᱪᱷᱩ ᱠᱤᱪᱷᱩ ᱦᱚᱲ ᱢᱮᱱᱟᱜ ᱠᱚᱜᱮᱭᱟ ᱡᱮ ᱟᱵᱚ ᱥᱟᱱᱛᱟᱲ ᱨᱚᱲ ᱞᱟᱹᱭᱛᱮ ᱠᱤᱪᱷᱩ, ᱢᱟᱱᱮ, ᱥᱟᱢᱟᱝ ᱨᱮ ᱨᱚᱯᱚᱲ ᱛᱮ ᱟᱹᱰᱤ ᱞᱟᱡᱟᱣ ᱜᱮᱠᱚ ᱵᱩᱡᱷᱟᱹᱣᱟᱠᱚ᱾ ᱠᱤᱪᱷᱩ ᱠᱤᱪᱷᱩ ᱦᱚᱲ ᱢᱮᱱᱟᱜ ᱠᱚᱣᱟ, ᱱᱚᱣᱟ ᱫᱚ ᱤᱧᱤᱧ ᱞᱟᱹᱭᱮᱜᱼᱟ, ᱠᱤᱱᱛᱩ ᱤᱧ ᱫᱚ ᱡᱮ ᱥᱟᱱᱛᱟᱲ ᱛᱮ ᱡᱩᱫᱤ ᱢᱤᱛᱟᱹᱧ ᱠᱟᱱᱟ, ᱥᱟᱱᱛᱟᱲ ᱛᱮᱜᱤᱧ ᱢᱮᱛᱟᱭᱟ ᱡᱟᱦᱟᱸ ᱨᱮᱜᱮ᱾ ᱵᱟᱝ ᱜᱮ, ᱥᱳᱱᱟᱨᱟᱢ ᱥᱚᱨᱮᱱ, ᱡᱚᱢ ᱵᱟᱝ ᱠᱚᱫᱚ ᱵᱟᱝ ᱦᱩᱭ ᱠᱟᱱᱟ᱾ ᱢᱟᱱᱰᱤ, ᱤᱧ ᱫᱚ ᱢᱤᱫ ᱫᱷᱟᱣ ᱜᱤᱧ ᱪᱟᱞᱟᱣ ᱞᱮᱱᱟ 2018 ᱨᱮ, ᱚᱱᱟᱜᱮ ᱞᱚᱝ ᱟᱨ ᱯᱷᱟᱥᱴ ᱡᱟᱨᱱᱤ ᱛᱟᱦᱮᱸ ᱞᱮᱱ ᱛᱤᱧᱟ ᱞᱟᱭᱤᱯᱷ ᱨᱮᱱᱟᱜ᱾ ᱥᱚᱝᱠᱚᱨ ᱢᱟᱱᱰᱤ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱥᱚᱝᱠᱚᱨ ᱢᱟᱱᱰᱤ? ᱦᱳᱭ᱾ ᱟᱯᱮ ᱯᱮ ᱡᱚᱢ ᱠᱮᱜᱼᱟ ᱥᱮ ᱪᱮᱫ, ᱥᱳᱱᱟᱨᱟᱢ ᱥᱚᱨᱮᱱ? ᱚᱱᱟᱜᱮ᱾ ᱟᱫᱚ ᱱᱤᱭᱟᱹ ᱫᱷᱟᱣ ᱯᱞᱟᱱᱤᱝ ᱢᱮᱱᱟᱜ ᱛᱤᱧᱟᱹ ᱡᱮ ᱪᱟᱞᱟᱣ ᱨᱮᱱᱟᱜ ᱱᱟᱜ᱾ ᱟᱫᱚ ᱢᱟᱲᱟᱝ ᱠᱷᱚᱱᱤᱧ ᱯᱞᱟᱱᱤᱝ ᱮᱜᱼᱟ, ᱟᱫᱚ ᱦᱟᱯᱮ ᱥᱮ ᱮᱠᱡᱟᱢ ᱜᱮ ᱡᱩᱫᱤ ᱦᱩᱭᱩᱜ ᱠᱷᱟᱱᱮ ᱱᱟᱜ, ᱟᱫᱚ ᱠᱮᱱᱥᱮᱞ ᱪᱟᱵᱟ ᱦᱩᱭᱩᱜ ᱛᱤᱧᱟᱹ ᱡᱷᱚᱛᱚ ᱠᱤᱪᱷᱩ᱾ ᱟᱪᱪᱷᱟ, ᱱᱚᱣᱟ ᱫᱚ ᱪᱮᱫᱟᱜ ᱟᱫᱚ ᱵᱟᱢ ᱠᱷᱟᱹᱲ ᱞᱮᱜᱼᱟ, ᱛᱷᱟᱢᱥ ᱟᱯ ᱫᱚ? ᱦᱮᱸ? ᱫᱷᱟᱨᱢᱮᱱᱫᱨᱚ ᱥᱚᱨᱮᱱ, ᱡᱚᱦᱟᱨ ᱜᱮ᱾ ᱵᱟᱯᱮ ᱡᱚᱢ ᱟᱠᱟᱫ ᱱᱤᱛ ᱦᱚᱸ? ᱥᱮᱱᱟᱨᱟᱢ ᱥᱚᱨᱮᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱯᱷᱮᱢᱟᱥ ᱧᱩᱛᱩᱢ ᱯᱞᱮᱥ ᱞᱟᱹᱭ ᱵᱤᱱ᱾ ᱯᱷᱮᱢᱟᱥ ᱧᱩᱛᱩᱢ ᱞᱟᱹᱭ ᱵᱤᱱ, ᱥᱚᱝᱠᱚᱨ ᱢᱟᱱᱰᱤ, ᱢᱤᱫᱴᱟᱝ ᱯᱷᱮᱢᱟᱥ ᱧᱩᱛᱩᱢ ᱞᱟᱹᱭ ᱵᱤᱱ᱾ ᱚᱱᱠᱟ ᱛᱮᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱵᱤᱱᱟ ᱟᱹᱵᱤᱱᱟᱜ ᱟᱹᱛᱩ ᱫᱤᱥᱚᱢ ᱫᱚ᱾ ᱯᱷᱮᱢᱟᱥ ᱯᱞᱮᱥ ᱞᱟᱹᱭ ᱵᱤᱱ, ᱴᱟᱣᱩᱱ ᱮᱞᱟᱠᱟ ᱞᱟᱹᱭ ᱵᱤᱱ᱾ ᱱᱤᱭᱟᱹ ᱫᱚ ᱱᱟ, ᱫᱮᱠᱷᱚ, ᱡᱮᱴᱟ ᱦᱩᱭᱩᱜ ᱠᱟᱱᱟ, ᱢᱟᱱᱮ 15 ᱛᱟᱹᱨᱤᱠᱷ ᱨᱮᱱᱟᱜ ᱡᱟᱦᱟᱸᱧ ᱞᱟᱹᱭᱮᱫᱼᱟ ᱱᱟᱜ, ᱚᱱᱟ ᱯᱚᱨ ᱯᱚᱨ ᱜᱮ ᱱᱟᱜ ᱡᱮᱴᱟ ᱟᱨᱠᱤ ᱧᱮᱞᱮᱫ ᱟᱹᱧ ᱱᱟᱜ, ᱚᱱᱟ ᱨᱮᱱᱟᱜ ᱮᱠᱡᱟᱢ ᱢᱟ ᱢᱮᱱᱟᱜ ᱟᱠᱟᱜᱼᱟ, ᱡᱮᱴᱟ ᱦᱩᱭᱩᱜ ᱠᱟᱱᱟ, ᱪᱮᱫ ᱠᱚ ᱞᱟᱹᱭᱟ, ᱢᱟᱱᱮ 16-17 ᱢᱤᱱᱤᱴ, ᱱᱤᱝᱠᱟ ᱢᱤᱫᱴᱟᱝ ᱰᱮᱴ ᱠᱚ ᱯᱷᱤᱠᱥᱰ ᱠᱟᱜᱼᱟ ᱠᱚ᱾ ᱚᱱᱟ ᱫᱚ ᱦᱩᱭᱩᱜ ᱠᱟᱱᱟ ᱱᱚᱵᱷᱮᱢᱵᱚᱨ ᱨᱮᱱᱟᱜ ᱠᱟᱛᱷᱟᱧ ᱞᱟᱹᱭᱮᱫᱼᱟ ᱱᱟᱜ, ᱠᱤᱱᱛᱩ ᱯᱞᱟᱱᱤᱝ ᱫᱚ ᱢᱮᱱᱟᱜ ᱛᱤᱧᱟᱹ ᱪᱟᱞᱟᱣ ᱨᱮᱱᱟᱜ᱾ ᱤᱱᱟᱹ ᱞᱟᱦᱟᱨᱮ ᱡᱩᱫᱤ ᱠᱚ ᱪᱮᱧᱡᱽ ᱠᱷᱟᱱᱮ, ᱛᱟᱦᱚᱞᱮ ᱠᱷᱟᱱ ᱫᱚᱧ ᱪᱟᱞᱟᱜᱼᱟ, ᱟᱨ ᱵᱟᱠᱚ ᱪᱮᱧᱡᱽ ᱠᱷᱟᱱ ᱫᱚ ᱱᱟᱜ ᱦᱚᱭᱛᱳ ᱵᱟᱹᱧ ᱪᱟᱞᱟᱣ ᱫᱟᱲᱮᱭᱟᱜᱼᱟ᱾ ᱟᱨ ᱟᱞᱮ ᱱᱚᱛᱮ ᱫᱚ ᱥᱩᱫᱷᱩ ᱞᱩᱜᱩᱵᱩᱨᱩ ᱫᱚ ᱵᱟᱠᱚ ᱟᱲᱟᱜ ᱜᱮᱭᱟ ᱥᱮ, ᱟᱞᱮ ᱱᱚᱛᱮ ᱫᱚ ᱢᱟᱱᱮ ᱢᱤᱱᱤᱢᱟᱢ ᱯᱮᱭᱟ ᱯᱩᱱᱭᱟᱹ, ᱯᱮᱭᱟ ᱫᱚ ᱴᱨᱤᱯ ᱛᱟᱦᱮᱱ ᱜᱮᱭᱟ, ᱡᱮᱴᱟ ᱦᱩᱭᱩᱜ ᱠᱟᱱᱟ ᱱᱤᱭᱟᱹ